ᱡᱟᱦᱟᱸᱭ ᱜᱮ ᱚᱱᱠᱟ ᱵᱟᱹᱲᱤᱡ ᱮ ᱠᱟᱹᱢᱤ ᱞᱮᱠᱷᱟᱱ ᱯᱷᱟᱹᱥᱤ ᱦᱩᱭᱩᱜ ᱛᱟᱭᱢᱟ, ᱵᱟᱠᱷᱟᱱ ᱦᱚᱲ ᱛᱟᱞᱟᱨᱮ ᱠᱩᱴᱟᱹᱢ ᱠᱟᱛᱮᱫ, ᱵᱟᱠᱷᱟᱱ ᱪᱟᱯᱟᱫ ᱠᱟᱛᱮᱫ ᱜᱚᱡᱮ ᱢᱮ ᱮᱴᱟᱜ ᱫᱤᱥᱚᱢ ᱞᱮᱠᱟ᱾ ᱠᱩᱲᱢᱤ ᱠᱚᱵᱚᱱ ᱧᱮᱞᱮᱫ ᱠᱚᱣᱟ ᱱᱤᱛᱚᱜ ᱥᱚᱢᱚᱭ ᱨᱮ, ᱡᱟᱦᱟᱸ ᱟᱠᱚᱣᱟᱜ ᱟᱱᱫᱳᱞᱚᱱ ᱨᱮ ᱡᱟᱦᱟᱸᱭ ᱜᱮ ᱯᱟᱨᱴᱤ ᱦᱩᱭᱮᱱ, ᱡᱟᱦᱟᱸᱭ ᱜᱮ ᱡᱟᱦᱟᱸ ᱞᱮᱠᱟᱭᱮᱱ, ᱢᱮᱱᱠᱷᱟᱱ ᱠᱩᱲᱢᱤ ᱥᱚᱢᱟᱡᱽ ᱧᱩᱛᱩᱢ ᱠᱟᱛᱮ ᱟᱠᱚ ᱠᱚ ᱢᱤᱫᱚᱜ ᱠᱟᱱᱟ᱾ ᱢᱮᱱᱠᱷᱟᱱ ᱱᱚᱰᱮ ᱵᱚᱱ ᱧᱮᱞᱮᱜᱼᱟ, ᱛᱮᱦᱮᱧ ᱫᱚᱠᱚ ᱨᱮᱞᱤᱭᱟ ᱥᱮ ᱛᱮᱦᱮᱧ ᱫᱚ ᱢᱮᱢᱳᱨᱮᱱᱰᱟᱢ ᱠᱚ ᱮᱢᱟ ᱥᱮᱸᱜᱮᱞ ᱚᱵᱷᱤᱡᱟᱱ, ᱜᱟᱯᱟ ᱫᱚᱠᱚ ᱮᱢᱟ ᱦᱟᱹᱱᱠᱩᱴᱟᱜ, ᱢᱮᱭᱟᱝ ᱫᱚᱠᱚ ᱮᱢᱟ ᱱᱩᱠᱩᱴᱟᱜ᱾ ᱢᱮᱱᱠᱷᱟᱱ ᱟᱯᱮ ᱢᱟ ᱡᱚᱛᱚ ᱦᱚᱲ ᱜᱮ ᱩᱱᱤ ᱵᱤᱴᱤ ᱟᱛᱮ ᱜᱮ ᱡᱩᱫᱤ ᱟᱯᱮ ᱞᱟᱹᱲᱦᱟᱹᱭ ᱥᱟᱱᱟᱭᱮᱫ ᱯᱮᱭᱟ, ᱛᱟᱦᱚᱞᱮ ᱢᱟᱨᱟᱝ ᱢᱤᱫᱴᱮᱱ ᱟᱸᱫᱳᱲ ᱪᱮᱫᱟᱜ ᱵᱟᱝ ᱥᱟᱯᱲᱟᱜ ᱠᱟᱱᱟ? ᱮᱴᱟᱜ ᱠᱚᱨᱮ ᱵᱚᱱ ᱧᱮᱞ ᱠᱮᱭᱟ ᱱᱮᱯᱟᱞ ᱨᱮ ᱪᱮᱫ ᱪᱮᱠᱟᱭᱮᱱᱟ, ᱜᱚᱴᱟ ᱠᱚ ᱫᱷᱩᱲᱥᱟᱹᱣ ᱟᱫᱟ, ᱜᱚᱴᱟ ᱠᱚ ᱨᱟᱯᱟᱜ ᱴᱷᱟᱴᱨᱟ ᱪᱟᱵᱟ ᱠᱮᱫᱟ᱾ ᱢᱮᱱᱠᱷᱟᱱ ᱟᱹᱫᱤᱵᱟᱹᱥᱤ ᱠᱚ ᱪᱮᱫ ᱵᱚᱱ ᱪᱮᱠᱟᱭᱮᱫᱼᱟ? ᱡᱟᱦᱟᱸᱭ ᱟᱥᱟᱢᱤ ᱠᱚ ᱢᱮᱱᱟᱜ ᱠᱚᱣᱟ, ᱩᱱᱠᱩ ᱚᱱᱟ ᱡᱮᱞ ᱨᱮ ᱠᱷᱳᱲ ᱠᱟᱛᱮᱫ ᱵᱚᱱᱚᱡ ᱵᱚᱱᱚᱡ ᱥᱩᱠᱨᱤ ᱞᱮᱠᱟ ᱵᱟᱝ ᱟᱹᱥᱩᱞ ᱠᱟᱛᱮᱫ ᱩᱱᱠᱩ ᱫᱚ ᱥᱟᱯᱷᱟ ᱜᱤᱰᱤ ᱠᱚ ᱫᱚᱨᱠᱟᱨ ᱠᱟᱱᱟ᱾ ᱵᱟᱠᱷᱟᱱ ᱡᱚᱱᱚᱜᱚᱱ ᱟᱵᱚ ᱦᱚᱸ ᱱᱩᱠᱩ ᱵᱟᱵᱚᱱ ᱟᱲᱟᱜ ᱠᱚᱣᱟ ᱢᱮᱱᱛᱮ ᱥᱟᱶᱛᱟ ᱮᱵᱷᱮᱱ ᱟᱣᱟᱡᱽ ᱮ ᱨᱟᱠᱟᱵᱮᱜᱼᱟ᱾ রামপুরহাট, বীরভূম আদিবাসী নাবালিকা ছাত্রীর ধর্ষণ ও খুনের ঘটনায় জড়িতদের অবিলম্বে ফাঁসি দিতে হবে। গৌরীপুর বাবনতলা মেমারি পূর্ব বর্ধমান ডাইনি অপবাদে আদিবাসী বৃদ্ধা খুনের ঘটনায় জড়িতদের অবিলম্বে ফাঁসি দিতে হবে। পশ্চিমবঙ্গের শিশু ও নাবালিকা এবং মহিলাদের সুরক্ষা সুনিশ্চিত করতে হবে। আদিবাসী সেঙ্গেল অভিযান জিন্দাবাদ। রাষ্ট্রীয় আদিবাসী নেতা সালখান মুর্মু জিন্দাবাদ। পশ্চিমবঙ্গের শিশু ও নাবালিকা এবং মহিলাদের সুরক্ষা সুনিশ্চিত করতে হবে। ᱟᱹᱫᱤᱵᱟᱹᱥᱤ ᱥᱮᱸᱜᱮᱞ ᱚᱵᱷᱤᱡᱟᱱ ᱡᱤᱱᱫᱟᱵᱟᱫ᱾ ᱟᱹᱫᱤᱵᱟᱹᱥᱤ ᱥᱮᱸᱜᱮᱞ ᱚᱵᱷᱤᱡᱟᱱ ᱡᱤᱱᱫᱟᱵᱟᱫ᱾ রামপুরহাট, বীরভূম আদিবাসী নাবালিকাকে ধর্ষণ ও খুনের ঘটনায় জড়িতদের অবিলম্বে ফাঁসি দিতে হবে। রামপুরহাট, বীরভূম জেলার আদিবাসী নাবালিকা ছাত্রী ধর্ষণ ও খুনের ঘটনায় অভিযুক্তকে ফাঁসি দিতে হবে। ᱦᱳᱭ ᱢᱟ ᱥᱟᱱᱟᱢ ᱫᱤᱥᱚᱢ ᱦᱚᱲ ᱠᱚ, ᱛᱚ ᱛᱮᱦᱮᱧ ᱥᱟᱶᱛᱟ ᱮᱵᱷᱮᱱ ᱥᱮᱴᱮᱨ ᱠᱟᱱᱟ, ᱡᱟᱦᱟᱸ ᱫᱚ ᱳᱭᱮᱥᱴ ᱵᱮᱝᱜᱚᱞ ᱯᱚᱱᱚᱛ ᱨᱮᱱᱟᱜ ᱱᱚᱣᱟ ᱥᱟᱞᱛᱚᱲᱟ ᱨᱮ ᱛᱮᱦᱮᱧ ᱢᱮᱱᱟᱜ ᱠᱚᱣᱟ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱥᱮᱸᱜᱮᱞ ᱥᱟᱨ ᱥᱮᱸᱜᱮᱞ ᱠᱟᱹᱢᱤᱭᱟᱹ ᱠᱚ᱾ ᱚᱱᱟ ᱥᱟᱶᱛᱮ ᱛᱮᱦᱮᱧ ᱟᱨᱦᱚᱸ ᱠᱚ ᱡᱚᱲᱟᱣ ᱟᱠᱟᱱᱟ ᱱᱚᱣᱟ ᱛᱮᱦᱮᱧᱟᱜ ᱠᱟᱹᱢᱤ ᱦᱚᱨᱟ ᱨᱮ᱾ ᱛᱮᱦᱮᱧ ᱧᱮᱞᱮᱫ ᱠᱚᱣᱟ ᱵᱚᱱ ᱥᱴᱩᱰᱮᱱᱴ ᱠᱚ ᱢᱮᱱᱟᱜ ᱠᱚᱣᱟ, ᱚᱱᱟ ᱥᱟᱶᱛᱮ ᱠᱚᱞᱮᱡᱽ ᱨᱮᱱ ᱡᱟᱦᱟᱸᱭ ᱟᱪᱮᱫ ᱟᱪᱮᱫᱤ ᱠᱚᱦᱚᱸ ᱢᱮᱱᱟᱜ ᱠᱚᱣᱟ᱾ ᱢᱮᱱᱠᱷᱟᱱ ᱛᱮᱦᱮᱧᱟᱜ ᱫᱤᱱ ᱨᱮ ᱪᱮᱫᱟᱜ ᱟᱨ ᱪᱮᱫ ᱠᱟᱨᱚᱱ ᱛᱮ ᱛᱮᱦᱮᱧ ᱱᱚᱣᱟ ᱡᱟᱭᱜᱟ ᱨᱮᱠᱚ ᱥᱮᱴᱮᱨᱮᱱᱟ, ᱠᱟᱹᱴᱤᱡ ᱵᱚᱱ ᱠᱩᱞᱤ ᱠᱚᱣᱟ ᱟᱨ ᱫᱤᱥᱚᱢ ᱦᱚᱲ ᱛᱟᱞᱟᱨᱮ ᱱᱚᱣᱟ ᱥᱟᱸᱫᱮᱥ ᱵᱚᱱ ᱯᱟᱥᱱᱟᱣᱟ᱾ ᱛᱚ ᱜᱚᱢᱠᱮ, ᱢᱟ ᱥᱟᱨᱦᱟᱣ ᱟᱨ ᱡᱚᱦᱟᱨ᱾ ᱦᱚᱸ, ᱡᱚᱦᱟᱨ ᱜᱮ᱾ ᱦᱳᱭ, ᱟᱫᱚ ᱢᱟᱥᱮ ᱛᱮᱦᱮᱧᱟᱜ ᱪᱮᱫ ᱞᱮᱠᱟᱱ ᱠᱟᱹᱢᱤ ᱦᱚᱨᱟ ᱟᱯᱮ ᱯᱮ ᱥᱟᱯᱲᱟᱣ ᱠᱮᱜᱼᱟ ᱟᱨ ᱪᱮᱫ ᱠᱟᱨᱚᱱ ᱛᱮ ᱛᱮᱦᱮᱧ ᱱᱚᱰᱮ ᱟᱯᱮ ᱞᱮ ᱧᱮᱧᱟᱢᱮᱫ ᱯᱮ ᱩᱱᱟᱹᱜ ᱜᱟᱱ ᱥᱟᱸᱜᱮ ᱦᱚᱲ? ᱛᱮᱦᱮᱧ ᱫᱚ ᱟᱹᱞᱤᱧᱟᱜ ᱧᱩᱛᱩᱢ ᱫᱚ ᱡᱚᱭᱫᱮᱵ ᱥᱚᱨᱮᱱ, ᱥᱟᱞᱛᱚᱲᱟ ᱵᱞᱚᱠ, ᱥᱟᱞᱛᱚᱲᱟ ᱛᱷᱟᱱᱟ ᱛᱟᱹᱞᱤᱧ᱾ ᱛᱮᱦᱮᱧ ᱫᱚ ᱱᱤᱭᱟᱹ ᱡᱚᱢᱟᱭᱮᱛ ᱫᱚ ᱱᱤᱭᱟᱹ ᱠᱟᱨᱚᱱ ᱛᱮ ᱡᱮ ᱡᱟᱦᱟᱸ ᱫᱚ ᱨᱟᱢᱯᱩᱨ ᱦᱟᱴ ᱨᱮ ᱡᱟᱦᱟᱸ ᱱᱟᱵᱟᱞᱤᱠᱟ ᱢᱤᱫᱴᱮᱱ ᱟᱵᱚᱨᱮᱱ ᱦᱚᱲ ᱜᱤᱫᱽᱨᱟᱹ, ᱢᱟᱹᱭ ᱜᱤᱫᱽᱨᱟᱹ, ᱡᱟᱦᱟᱸ ᱫᱚ ᱥᱠᱩᱞ ᱨᱮᱱ ᱴᱤᱪᱟᱨ ᱜᱮ ᱩᱱᱤ ᱪᱮᱛᱟᱱ ᱨᱮ ᱱᱟᱦᱟᱪᱟᱨ ᱪᱟᱞᱟᱣ ᱟᱠᱟᱫ ᱨᱮᱦᱚᱸ, ᱱᱩᱱ ᱢᱟᱨᱟᱝ ᱜᱷᱚᱴᱚᱱᱟ ᱫᱷᱚᱨᱥᱚᱱ ᱟᱠᱟᱫᱮᱭᱟᱭ, ᱛᱟᱛᱮᱣ ᱡᱤᱣᱮᱫ ᱛᱟᱦᱮᱱ ᱨᱮᱦᱚᱸ ᱩᱱᱤᱭᱟᱜ ᱛᱷᱟᱱᱟ ᱨᱮ ᱠᱳᱱᱳ ᱮᱠᱥᱮᱱ ᱵᱟᱝᱠᱚ ᱦᱟᱛᱟᱣ ᱟᱠᱟᱫᱟ᱾ ᱩᱱᱠᱩ ᱱᱚᱨᱢᱮᱞ ᱠᱚ ᱵᱷᱟᱹᱵᱤ ᱞᱮᱫᱟ, ᱚᱱᱠᱟ ᱤᱭᱟᱹ ᱠᱟᱛᱮᱱ ᱜᱮ ᱟᱲᱟᱜ᱾ ᱮᱱᱛᱮ ᱨᱮᱦᱚᱸ ᱩᱱᱤ ᱜᱤᱫᱽᱨᱟᱹ ᱡᱩᱫᱤ, ᱩᱱᱤᱭᱟᱜ ᱡᱩᱫᱤ ᱱᱟᱡᱽᱡᱚ ᱛᱷᱟᱱᱟ ᱨᱮ ᱮᱠᱥᱮᱱ ᱠᱚ ᱦᱟᱛᱟᱣ ᱠᱮᱭᱟ, ᱛᱚᱵᱮ ᱠᱷᱟᱱ ᱩᱱᱤ ᱢᱟᱹᱭ ᱵᱤᱴᱤ ᱱᱤᱛᱚᱜ ᱟᱵᱚ ᱱᱤᱭᱟᱹ, ᱱᱤᱛ ᱦᱚᱸ ᱡᱤᱣᱮᱫ ᱥᱮ ᱵᱟᱧᱪᱟᱣᱮ ᱛᱟᱦᱮᱸ ᱠᱚᱜᱼᱟᱭ᱾ ᱚᱱᱟ ᱠᱷᱟᱹᱛᱤᱨ ᱛᱮ ᱟᱞᱮ ᱥᱟᱞᱛᱚᱲᱟ ᱵᱞᱚᱠ ᱥᱮ ᱥᱟᱞᱛᱚᱲᱟ ᱛᱷᱟᱱᱟ ᱨᱮ ᱛᱮᱦᱮᱧ ᱛᱷᱟᱱᱟ ᱜᱷᱮᱨᱟᱣ ᱥᱟᱶᱛᱮ ᱦᱚᱸᱜᱼᱚᱭ ᱪᱷᱚᱴᱤ ᱰᱤᱢᱟᱱᱰ ᱟᱛᱮ ᱟᱞᱮ ᱱᱚᱰᱮ ᱞᱮ ᱢᱮᱢᱳᱨᱮᱱᱰᱟᱢ ᱞᱮ ᱮᱢ ᱟᱫᱮᱭᱟ᱾ ᱡᱟᱦᱟᱸ ᱠᱚ ᱞᱟᱹᱭᱛᱮ ᱡᱟᱦᱟᱸ ᱢᱮᱢᱳᱨᱮᱱᱰᱟᱢ ᱠᱚ ᱮᱢ ᱦᱩᱭᱱᱟ, ᱚᱱᱟ ᱠᱚᱫᱚ ᱦᱩᱭᱩᱜ ᱠᱟᱱᱟ ᱵᱤᱨᱵᱷᱩᱢ ᱡᱮᱞᱟ ᱨᱟᱢᱯᱩᱨ ᱛᱷᱟᱱᱟ ᱨᱮ ᱥᱮᱢᱯᱩᱨ ᱥᱨᱤ ᱨᱟᱢ ᱠᱨᱤᱥᱱᱚ ᱵᱤᱫᱽᱫᱟᱞᱚᱭ ᱨᱮ ᱥᱚᱯᱛᱚᱢ ᱥᱨᱮᱱᱤ ᱨᱮᱱ ᱟᱹᱫᱤᱵᱟᱹᱥᱤ ᱜᱤᱫᱽᱨᱟᱹ ᱠᱟᱱᱟᱭ, 13 ᱵᱚᱪᱷᱚᱨ ᱩᱢᱮᱨ ᱛᱟᱭ᱾ ᱩᱱᱤ ᱫᱚ ᱫᱷᱚᱨᱥᱚᱱ ᱥᱟᱶᱛᱮ ᱠᱷᱩᱱ ᱠᱟᱛᱮ ᱠᱚ ᱜᱚᱡ ᱟᱠᱟᱫᱮᱭᱟ᱾ ᱟᱨ ᱩᱱᱠᱩ ᱡᱟᱦᱟᱸ ᱚᱱᱟᱨᱮ ᱡᱚᱲᱤᱛᱚ ᱡᱟᱦᱟᱸᱭ ᱠᱚ ᱢᱮᱱᱟᱜ ᱟᱠᱟᱫ ᱠᱚᱣᱟ, ᱩᱱᱠᱩ ᱫᱚ ᱚᱱᱟ ᱡᱟᱛᱮ ᱟᱞᱮ ᱱᱤᱭᱟᱹ ᱫᱟᱹᱵᱤ ᱥᱟᱠᱟᱢ ᱛᱮᱞᱮ ᱟᱨ ᱥᱮ ᱱᱤᱭᱟᱹ ᱛᱷᱟᱱᱟ ᱨᱮᱞᱮ ᱵᱟᱲᱟᱭ ᱦᱚᱪᱚᱭᱮᱫᱟ, ᱡᱟᱛᱮ ᱱᱩᱠᱩ ᱢᱟᱱᱮ ᱫᱳᱥᱤ ᱵᱮᱠᱛᱤ ᱫᱚ ᱯᱷᱟᱹᱥᱤ ᱥᱮ ᱢᱟᱱᱮ ᱥᱚᱠᱛᱤ ᱟᱠᱟᱨ ᱛᱮ ᱩᱱᱠᱩ ᱡᱟᱛᱮ ᱥᱟᱥᱛᱤ ᱠᱚ ᱧᱟᱢ, ᱚᱱᱟ ᱞᱟᱹᱜᱤᱫ ᱛᱮ ᱛᱮᱦᱮᱧ ᱱᱤᱭᱟᱹ ᱢᱮᱢᱳᱨᱟᱱᱰᱟᱢ ᱠᱚ ᱮᱢ ᱦᱩᱭᱱᱟ᱾ ᱚᱱᱟ ᱥᱟᱶᱛᱮ ᱟᱨᱚ 2 ᱱᱟᱢᱵᱟᱨ, ᱡᱟᱦᱟᱸ ᱯᱩᱨᱩᱞᱤᱭᱟᱹ ᱡᱮᱞᱟ ᱵᱳᱨᱳ ᱵᱚᱲᱜᱩᱲᱤᱭᱟ ᱩᱪᱪᱚ ᱢᱟᱫᱽᱫᱷᱚᱢᱤᱠ ᱵᱤᱫᱽᱫᱟᱞᱚᱭ ᱨᱮ ᱚᱸᱰᱮᱱᱤᱡ ᱢᱤᱫᱴᱮᱱ ᱠᱩᱲᱤ ᱜᱤᱫᱽᱨᱟᱹ ᱜᱮ, ᱩᱱᱤ ᱫᱚ ᱪᱷᱟᱛᱨᱤ ᱠᱟᱱᱟᱭ, ᱦᱳᱥᱴᱮᱞ ᱨᱮᱭ ᱛᱟᱦᱮᱱ ᱠᱟᱱ ᱛᱟᱦᱮᱱᱟᱭ᱾ ᱩᱱᱤ ᱦᱚᱸ ᱥᱤᱞᱚᱛᱟᱦᱟᱱᱤ ᱜᱷᱚᱴᱚᱱᱟ ᱨᱮ ᱚᱱᱟ ᱵᱟᱵᱚᱫ ᱛᱮᱦᱚᱸ ᱩᱱᱠᱩ ᱫᱳᱥᱤ ᱵᱮᱠᱛᱤ ᱡᱟᱛᱮ ᱥᱟᱥᱛᱤ ᱠᱚ ᱧᱟᱢ, ᱚᱱᱟ ᱞᱟᱹᱭᱛᱮ ᱛᱮᱦᱮᱧ ᱟᱞᱮ ᱱᱚᱰᱮ ᱞᱮ ᱮᱢ ᱠᱮᱫᱟ᱾ 3 ᱱᱟᱢᱵᱟᱨ ᱫᱚ ᱦᱩᱭᱩᱜ ᱠᱟᱱᱟ, ᱯᱚᱥᱪᱤᱢ ᱵᱚᱝᱜᱚ ᱡᱮᱦᱮᱛᱩ ᱱᱩᱠᱩ ᱱᱟᱵᱟᱞᱤᱠᱟ ᱪᱮᱛᱟᱱ ᱨᱮ ᱫᱤᱱ ᱫᱤᱱ ᱜᱷᱚᱴᱚᱱᱟ ᱪᱟᱞᱟᱜ ᱠᱟᱱᱟ, ᱛᱤᱦᱤᱧ ᱱᱚᱣᱟ ᱥᱴᱮᱯ ᱥᱮ ᱡᱮᱞᱟ ᱥᱛᱚᱨ ᱨᱮ ᱨᱟᱡᱽᱡᱚ ᱡᱩᱲᱮ ᱜᱚᱴᱟ ᱜᱮ ᱱᱤᱭᱟᱹ ᱛᱤᱦᱤᱧ ᱛᱷᱟᱱᱟ ᱜᱷᱮᱨᱟᱣ ᱦᱩᱭᱩᱜ ᱠᱟᱱᱟ᱾ ᱚᱱᱟ ᱦᱚᱛᱮᱡ ᱛᱮ ᱟᱞᱮ ᱡᱟᱦᱟᱸ ᱵᱟᱸᱠᱩᱲᱟ ᱡᱮᱞᱟ ᱨᱮᱭᱟᱜ ᱥᱟᱞᱛᱳᱲᱟ ᱛᱷᱟᱱᱟ, ᱟᱞᱮ ᱛᱤᱦᱤᱧ ᱛᱷᱟᱱᱟ ᱨᱮ ᱳᱥᱤ ᱛᱤᱦᱤᱧ ᱱᱤᱭᱟᱹ ᱢᱮᱢᱳᱨᱮᱱᱰᱟᱢ ᱞᱮ ᱮᱢ ᱟᱫᱮᱭᱟ, ᱵᱟᱲᱟᱭ ᱦᱚᱪᱚ ᱠᱮᱫᱮᱭᱟᱞᱮ ᱡᱟᱛᱮ ᱱᱩᱠᱩ ᱫᱳᱥᱤ ᱵᱮᱠᱛᱤ ᱯᱷᱟᱸᱥᱤ ᱠᱚ ᱧᱟᱢ ᱢᱟ, ᱚᱱᱟ ᱞᱟᱹᱭᱛᱮ ᱛᱤᱦᱤᱧ ᱞᱮ ᱮᱢ ᱠᱮᱫᱟ᱾ ᱟᱨ ᱦᱚᱸᱜᱼᱚᱭ ᱞᱮ ᱮᱢ ᱠᱟᱛᱮ ᱱᱚᱰᱮ ᱚᱱᱟ ᱛᱷᱟᱱᱟ ᱥᱟᱢᱱᱮ ᱨᱮᱜᱮ ᱞᱮ ᱛᱤᱸᱜᱩ ᱟᱠᱟᱱᱟ᱾ ᱢᱟ ᱛᱚᱵᱮ, ᱫᱚᱲᱦᱟ ᱠᱟᱭᱛᱮ ᱫᱤᱥᱚᱢ ᱦᱚᱲ ᱥᱟᱱᱟᱢ ᱠᱚᱜᱮ ᱤᱧ ᱯᱟᱥᱴᱟ ᱥᱮᱱ ᱠᱷᱚᱱ ᱡᱚᱦᱟᱨ᱾ ᱛᱚ ᱥᱟᱱᱟᱢ ᱫᱤᱥᱚᱢ ᱦᱚᱲ ᱠᱚ, ᱱᱤᱛᱚᱜ ᱥᱚᱢᱚᱭ ᱨᱮ ᱟᱹᱫᱤᱵᱟᱹᱥᱤ ᱠᱚ, ᱡᱟᱦᱟᱸᱭ ᱫᱚ ᱱᱚᱣᱟ ᱵᱷᱟᱨᱚᱛ ᱫᱤᱥᱚᱢ ᱨᱮᱱ ᱢᱩᱞ ᱵᱩᱱᱤᱭᱟᱹᱫᱤ, ᱢᱩᱞ ᱢᱟᱹᱞᱤᱠ ᱠᱟᱱᱟ ᱵᱚᱱ, ᱢᱮᱱᱠᱷᱟᱱ ᱟᱹᱫᱤᱵᱟᱹᱥᱤ ᱜᱮ ᱱᱤᱛᱚᱜ ᱥᱤᱢ ᱥᱩᱠᱨᱤ ᱞᱮᱠᱟ, ᱥᱮᱛᱟ ᱯᱩᱥᱤ ᱞᱮᱠᱟ ᱟᱵᱚ ᱢᱟᱜᱮᱫ ᱵᱚᱱᱟ ᱠᱚ, ᱥᱟᱢᱟᱭᱮᱫ ᱵᱚᱱᱟ ᱠᱚ, ᱞᱟᱜᱟᱭᱮᱫ ᱵᱚᱱᱟ ᱠᱚ᱾ ᱱᱤᱛᱚᱜ ᱡᱟᱦᱟᱸ ᱥᱚᱢᱚᱭ ᱵᱚᱱ ᱧᱮᱞᱮᱜᱼᱟ, ᱡᱟᱦᱟᱸ ᱫᱚ ᱵᱤᱨᱵᱷᱩᱢ ᱡᱮᱞᱟ ᱨᱮᱱᱟᱜ ᱨᱟᱢᱯᱩᱨ ᱦᱟᱴ ᱮᱨᱤᱭᱟ ᱨᱮ ᱡᱟᱦᱟᱸ ᱢᱤᱫ ᱱᱟᱵᱟᱞᱤᱠᱟ, ᱢᱤᱫ ᱠᱤᱥᱳᱨᱤ, ᱡᱟᱦᱟᱸᱭᱟᱜ ᱵᱚᱭᱚᱥ ᱛᱟᱭ ᱢᱟᱛᱨᱚ 13 ᱵᱚᱪᱷᱚᱨ, ᱡᱟᱦᱟᱸᱭ ᱫᱚ ᱫᱷᱟᱹᱨᱛᱤ ᱨᱮᱱᱟᱜ ᱟᱹᱰᱤ ᱜᱟᱱ ᱜᱮ ᱧᱮᱧᱮᱞ ᱛᱮᱱᱟᱜ ᱢᱮᱱᱟᱜ ᱛᱟᱭᱟ, ᱟᱹᱰᱤ ᱜᱟᱱ ᱜᱮ ᱠᱚᱨᱟᱣ ᱨᱮᱱᱟᱜ ᱛᱟᱦᱮᱸ ᱠᱟᱱ ᱛᱟᱭᱟ, ᱢᱮᱱᱠᱷᱟᱱ ᱩᱱᱤ ᱥᱚᱯᱛᱚᱢ ᱥᱨᱮᱱᱤ ᱨᱮᱱ ᱪᱷᱟᱛᱨᱤ, ᱡᱟᱦᱟᱸᱭ ᱢᱤᱫ ᱥᱤᱠᱠᱷᱚᱠ ᱧᱩᱛᱩᱢ ᱛᱮ ᱵᱷᱚᱠᱠᱷᱚᱠᱮ ᱵᱮᱱᱟᱣ ᱟᱠᱟᱱᱟ, ᱡᱟᱦᱟᱸᱭ ᱫᱚ ᱯᱩᱨᱩᱞᱤᱭᱟᱹ ᱡᱮᱞᱟ ᱨᱮᱱ ᱠᱟᱱᱟᱭ, ᱡᱟᱦᱟᱸ ᱥᱟᱶᱛᱟᱞᱰᱤ ᱮᱞᱟᱠᱟ ᱠᱚ ᱞᱟᱹᱭᱮᱜᱼᱟ, ᱩᱱᱤ ᱡᱟᱦᱟᱸᱭ ᱢᱚᱱᱳᱡᱽ ᱯᱟᱞ, ᱱᱩᱭ ᱵᱟᱝᱢᱟ ᱟᱡᱨᱮᱱ ᱡᱟᱦᱟᱸᱭ ᱥᱤᱠᱠᱷᱟᱨᱛᱷᱤ ᱠᱟᱱᱟᱭ, ᱟᱡᱨᱮᱱ ᱡᱟᱦᱟᱸᱭ ᱪᱷᱟᱛᱨᱤ ᱠᱟᱱᱟᱭ, ᱩᱱᱤ ᱪᱮᱛᱟᱱ ᱨᱮ ᱡᱟᱦᱟᱸ ᱞᱮᱠᱟ ᱵᱷᱟᱵᱮ ᱟᱭᱟᱜ ᱢᱤᱫᱴᱮᱡ ᱵᱟᱹᱲᱤᱡ ᱵᱮᱵᱚᱦᱟᱨ ᱠᱮᱜᱼᱟᱭ, ᱡᱟᱦᱟᱸ ᱞᱮᱠᱟ ᱵᱷᱟᱵᱮ ᱩᱱᱤ ᱠᱤᱰᱱᱮᱯ ᱠᱮᱫᱮᱭᱟ ᱴᱤᱭᱩᱥᱚᱱ ᱪᱟᱞᱟᱜ ᱚᱠᱛᱚ ᱨᱮ, 13 ᱵᱚᱪᱷᱚᱨ ᱨᱮᱱ ᱢᱤᱫ ᱪᱷᱟᱛᱨᱤ, ᱚᱱᱟ ᱦᱚᱸ ᱟᱵᱚ ᱥᱟᱱᱛᱟᱲ, ᱡᱟᱦᱟᱸᱭ ᱟᱵᱚ ᱟᱹᱫᱤᱵᱟᱹᱥᱤ ᱵᱚᱱ ᱞᱟᱹᱭᱚᱜ ᱠᱟᱱ ᱜᱚᱨᱚᱵ ᱠᱟᱛᱮᱫ, ᱱᱚᱣᱟ ᱵᱷᱟᱨᱚᱛ ᱫᱤᱥᱚᱢ ᱨᱮᱱ ᱢᱩᱞ ᱵᱩᱱᱤᱭᱟᱹᱫᱤ, ᱩᱱᱤ 13 ᱵᱚᱪᱷᱚᱨ ᱨᱮᱱ ᱪᱷᱟᱛᱨᱤ ᱴᱤᱭᱩᱥᱚᱱ ᱪᱟᱞᱟᱜ ᱚᱠᱛᱚ ᱨᱮ ᱟᱡ ᱮ ᱠᱤᱰᱱᱮᱯ ᱠᱮᱫᱮᱭᱟ᱾ ᱟᱨ ᱠᱤᱰᱱᱮᱯ ᱠᱟᱛᱮᱫ ᱟᱡ ᱞᱟᱜᱟᱛᱟᱨ ᱩᱱᱤ ᱥᱟᱞᱟᱜ ᱵᱟᱹᱲᱤᱡ ᱮ ᱠᱟᱹᱢᱤ ᱠᱮᱜᱼᱟ, ᱢᱮᱱᱫᱚ ᱨᱮᱯ ᱠᱮᱫᱮᱭᱟᱭ, ᱫᱷᱚᱨᱥᱚᱱ ᱠᱮᱫᱮᱭᱟᱭ, ᱟᱨ ᱢᱩᱪᱟᱹᱫ ᱨᱮ ᱟᱨᱚ ᱜᱚᱡ ᱠᱮᱫᱮᱭᱟᱭ, ᱵᱟᱥᱠᱟ ᱨᱮᱭ ᱥᱟᱢᱵᱟᱣ ᱞᱮᱫᱮᱭᱟ, ᱚᱱᱠᱟᱱᱟᱜ ᱨᱤᱯᱳᱨᱴ ᱦᱚᱸ ᱢᱮᱱᱟᱜᱼᱟ᱾ ᱟᱨ ᱵᱟᱝᱢᱟ ᱠᱩᱴᱤ ᱠᱩᱴᱤ ᱠᱟᱛᱮᱫ, ᱠᱷᱟᱹᱱᱤ ᱠᱷᱩᱸᱰᱤ ᱠᱟᱛᱮᱫ ᱟᱡ ᱵᱚᱥᱛᱟ ᱨᱮ ᱥᱟᱢᱵᱟᱣ ᱠᱟᱛᱮᱫ ᱟᱡ ᱚᱱᱟ ᱜᱟᱰᱟ ᱨᱮᱱᱟᱜ ᱚᱱᱟ ᱱᱟᱞᱟ ᱨᱮᱭ ᱜᱤᱰᱤ ᱠᱟᱫᱮᱭᱟ᱾ ᱫᱩᱠ ᱨᱮᱱᱟᱜ ᱠᱟᱛᱷᱟ ᱱᱚᱣᱟ ᱦᱚᱸ ᱠᱟᱱᱟ, ᱱᱤᱛᱚᱜ ᱥᱚᱢᱚᱭ ᱟᱨᱚ ᱟᱭᱟᱜ ᱡᱟᱦᱟᱸ ᱵᱟᱹᱠᱤ ᱵᱚᱰᱤ ᱨᱮᱱᱟᱜ ᱯᱟᱨᱴᱥ, ᱢᱮᱱᱫᱚ ᱢᱤᱫᱴᱮᱡ ᱛᱤ ᱥᱮ ᱞᱟᱛᱟᱨ ᱥᱮᱱᱟᱜ ᱡᱟᱦᱟᱸ ᱡᱟᱸᱜᱟ ᱨᱮᱱᱟᱜ ᱚᱝᱥᱚ ᱠᱚ, ᱱᱚᱣᱟ ᱮᱠᱷᱚᱱ ᱦᱚᱸ ᱵᱟᱠᱚ ᱧᱟᱢ ᱟᱠᱟᱫᱼᱟ᱾ ᱟᱨ ᱟᱹᱰᱤ ᱢᱟᱨᱟᱝ ᱱᱚᱰᱮ ᱜᱟᱹᱯᱷᱤᱞᱟᱹᱛᱤ ᱢᱮᱱᱟᱜᱼᱟ, ᱡᱟᱦᱟᱸ ᱫᱚ ᱯᱨᱚᱥᱟᱥᱚᱱ ᱫᱚᱯᱛᱚᱨ ᱨᱮᱦᱚᱸ᱾ ᱢᱮᱱᱠᱷᱟᱱ ᱛᱮᱦᱮᱧ ᱱᱚᱣᱟ ᱡᱟᱭᱜᱟ ᱨᱮ ᱥᱟᱞᱛᱳᱲᱟ ᱛᱷᱟᱱᱟ ᱨᱮᱱᱟᱜ ᱱᱚᱣᱟ ᱯᱨᱚᱥᱟᱥᱚᱱ ᱡᱟᱦᱟᱸ ᱱᱚᱰᱮ ᱢᱮᱱᱟᱜ ᱠᱚᱣᱟ, ᱛᱷᱟᱱᱟ ᱨᱮ ᱱᱚᱰᱮ ᱯᱩᱞᱤᱥ ᱵᱤᱵᱷᱟᱜᱽ ᱡᱟᱦᱟᱸ ᱢᱮᱱᱟᱜᱼᱟ, ᱱᱚᱰᱮ ᱥᱮᱸᱜᱮᱞ ᱵᱤᱨ ᱨᱮᱱ ᱠᱟᱹᱢᱤᱭᱟᱹ ᱠᱚ ᱥᱮᱴᱮᱨ ᱞᱮᱱᱟ᱾ ᱛᱚ ᱱᱚᱰᱮ ᱟᱵᱚᱨᱮᱱ ᱟᱨ ᱢᱤᱫ ᱜᱚᱢᱠᱮ ᱢᱮᱱᱟᱭᱟ, ᱱᱩᱭ ᱦᱚᱸ ᱟᱭᱟᱜ ᱩᱯᱨᱩᱢ ᱵᱚᱱ ᱠᱩᱞᱤᱭᱮᱭᱟ ᱟᱨ ᱪᱮᱫ ᱞᱮᱠᱟᱱ ᱠᱟᱛᱷᱟᱭ ᱫᱚᱦᱚᱭᱟ ᱫᱤᱥᱚᱢ ᱡᱟᱠ ᱞᱟᱹᱜᱤᱫ᱾ ᱟᱨ ᱛᱮᱦᱮᱧ ᱫᱚ ᱥᱩᱫᱷᱩ ᱩᱱᱤ ᱢᱚᱛᱚ ᱞᱟᱹᱜᱤᱫ ᱫᱚ ᱵᱟᱝ, ᱯᱨᱚᱛᱛᱮᱠᱴᱤ ᱡᱟᱭᱜᱟ ᱨᱮᱱ ᱯᱨᱚᱛᱛᱮᱠᱴᱤ ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚ ᱡᱮᱢᱚᱱ ᱠᱚ ᱨᱚᱠᱠᱷᱟ ᱠᱚ ᱧᱟᱢ᱾ ᱡᱮᱢᱚᱱ ᱱᱤᱛᱚᱜ ᱛᱮᱦᱮᱧ ᱵᱚᱱ ᱧᱮᱞᱮᱫ ᱠᱚᱣᱟ ᱟᱹᱫᱤᱵᱟᱹᱥᱤ ᱥᱮ ᱟᱵᱚ ᱥᱟᱱᱛᱟᱲ ᱵᱤᱴᱤ ᱛᱟᱠᱚ, ᱱᱩᱠᱩ ᱟᱵᱚᱨᱮᱱ ᱢᱤᱥᱨᱟ ᱛᱟᱠᱚ ᱱᱩᱠᱩ ᱦᱚᱸᱠᱚ ᱥᱮᱞᱮᱫ ᱟᱠᱟᱱᱟ᱾ ᱦᱟᱯᱮᱱ ᱫᱤᱱ ᱨᱮ ᱱᱩᱠᱩ ᱠᱚᱴᱷᱮᱱ ᱥᱮ ᱟᱢ ᱨᱮᱱ ᱥᱮ ᱤᱧ ᱨᱮᱱ ᱴᱷᱮᱱ ᱦᱚᱸ ᱱᱚᱝᱠᱟ ᱵᱟᱝ ᱦᱩᱭᱩᱜ ᱢᱟ, ᱚᱱᱟ ᱞᱟᱹᱜᱤᱫ ᱡᱟᱦᱟᱸᱭ ᱚᱱᱟ ᱪᱤᱱᱛᱟᱹ ᱜᱮ ᱵᱟᱝ ᱦᱮᱡ ᱟᱭ ᱢᱟ, ᱚᱱᱠᱟᱱᱟᱜ ᱢᱤᱫᱴᱮᱱ ᱠᱚᱲᱟ ᱯᱚᱫᱚᱠᱷᱮᱯ ᱡᱟᱦᱟᱸ ᱦᱟᱛᱟᱜ ᱢᱟ, ᱱᱚᱣᱟ ᱜᱮ ᱱᱩᱠᱩ ᱜᱚᱢᱠᱮ ᱠᱚ ᱢᱮᱱᱮᱫᱼᱟ᱾ ᱛᱚ ᱱᱚᱰᱮ ᱟᱨ ᱢᱤᱫ ᱜᱚᱢᱠᱮ ᱵᱚᱱ ᱧᱟᱢ ᱟᱠᱟᱫᱮᱭᱟ, ᱱᱩᱭᱟᱜ ᱦᱚᱸ ᱠᱟᱹᱴᱤᱡ ᱠᱟᱛᱷᱟ ᱵᱚᱱ ᱦᱟᱛᱟᱣ ᱛᱟᱭᱟ᱾ ᱜᱚᱢᱠᱮ ᱢᱟ ᱡᱚᱦᱟᱨ ᱜᱮ᱾ ᱢᱟ ᱥᱟᱱᱟᱢ ᱫᱤᱥᱚᱢ ᱦᱚᱲ ᱠᱚ ᱡᱚᱦᱟᱨ᱾ ᱦᱳᱭ, ᱟᱫᱚ ᱢᱟᱥᱮ ᱛᱮᱦᱮᱧ ᱪᱮᱫ ᱞᱮᱠᱟᱱᱟᱜ ᱠᱟᱛᱷᱟ ᱟᱯᱮ ᱪᱮᱫ ᱠᱚᱯᱮ ᱨᱚᱯᱚᱲᱮᱱᱟ ᱱᱚᱰᱮᱱᱟᱜ ᱳᱥᱤ ᱥᱟᱞᱟᱜ, ᱟᱨ ᱪᱮᱫ ᱞᱮᱠᱟ ᱢᱮᱢᱳᱨᱮᱱᱰᱟᱢ ᱯᱮ ᱥᱟᱵ ᱨᱟᱠᱟᱵ ᱠᱮᱜᱼᱟ, ᱟᱨ ᱢᱩᱞ ᱢᱩᱫᱽᱫᱟ ᱪᱮᱫ ᱛᱟᱦᱮᱸ ᱠᱟᱱ ᱛᱟᱯᱮᱭᱟ? ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱ, ᱱᱚᱣᱟ ᱯᱚᱥᱪᱤᱢ ᱵᱟᱝᱞᱟ ᱯᱚᱱᱚᱛ ᱠᱩᱢᱩᱴᱟᱜ ᱱᱤᱨᱫᱮᱥ ᱛᱮ ᱛᱮᱦᱮᱧ ᱯᱩᱨᱟᱹ ᱯᱚᱥᱪᱤᱢ ᱵᱟᱝᱞᱟ ᱨᱮᱱᱟᱜ ᱛᱷᱟᱱᱟ, ᱡᱮᱛᱮ ᱛᱷᱟᱱᱟ ᱨᱮᱜᱮ ᱛᱷᱟᱱᱟ ᱜᱷᱮᱨᱟᱣ ᱠᱚᱨᱢᱚᱥᱩᱪᱤ ᱥᱟᱯᱲᱟᱣ ᱟᱠᱟᱱᱟ᱾ ᱟᱫᱚ ᱚᱱᱟ ᱞᱮᱠᱟᱛᱮ ᱱᱚᱣᱟ ᱵᱟᱸᱠᱩᱲᱟ ᱡᱮᱞᱟ ᱨᱮᱭᱟᱜ ᱥᱟᱞᱛᱳᱲᱟ ᱛᱷᱟᱱᱟ ᱨᱮ ᱛᱮᱦᱮᱧ ᱱᱚᱜᱼᱚᱭ ᱛᱷᱟᱱᱟ ᱜᱷᱮᱨᱟᱣ ᱦᱩᱭᱩᱜ ᱠᱟᱱᱟ᱾ ᱟᱫᱚ ᱱᱚᱰᱮ ᱟᱭᱥᱤ ᱥᱟᱶᱞᱮ ᱧᱟᱯᱟᱢ ᱮᱱᱟ ᱟᱨ ᱚᱠᱟ ᱵᱤᱨᱵᱷᱩᱢ ᱨᱟᱢᱯᱩᱨᱦᱟᱴ ᱨᱮ 13 ᱵᱚᱪᱷᱚᱨ ᱱᱟᱵᱟᱞᱤᱠᱟ, ᱢᱟᱱᱮ ᱥᱴᱩᱰᱮᱱᱴ, ᱢᱟᱱᱮ ᱟᱪᱮᱛᱤᱭᱟᱹ, ᱩᱱᱤ ᱪᱮᱛᱟᱱ ᱨᱮ ᱡᱟᱦᱟᱸ ᱞᱮᱠᱟ ᱩᱱᱤ ᱨᱮᱱ ᱢᱟᱪᱮᱫ, ᱴᱤᱭᱩᱥᱤᱱᱤ ᱢᱟᱪᱮᱫ ᱦᱚᱸ ᱠᱟᱱᱟᱭ ᱟᱨ ᱥᱠᱩᱞ ᱢᱟᱪᱮᱫ ᱦᱚᱸ ᱠᱟᱱᱟᱭ, ᱩᱱᱤ ᱡᱟᱦᱟᱸ ᱞᱮᱠᱟ ᱵᱮᱵᱟᱹᱲᱤᱡ ᱮ ᱠᱟᱹᱢᱤ ᱠᱮᱫᱟ, ᱩᱱᱤ ᱨᱮᱯ ᱠᱟᱛᱮ ᱮ ᱢᱟᱨᱰᱟᱨ ᱠᱟᱛᱮ ᱯᱮ ᱯᱩᱱ ᱴᱩᱱᱟᱹ ᱠᱮᱫᱮᱭᱟᱭ, ᱱᱤᱛ ᱦᱚᱸ ᱩᱱᱤᱭᱟᱜ ᱡᱚᱛᱮ ᱵᱚᱰᱤ ᱵᱟᱭ ᱧᱟᱢ ᱟᱠᱟᱱᱟ᱾ ᱛᱚ ᱫᱩᱠ ᱨᱮᱱᱟᱜ ᱠᱟᱛᱷᱟ ᱫᱚ ᱱᱚᱣᱟ ᱠᱟᱱᱟ ᱡᱮ ᱡᱟᱣ ᱫᱤᱱ ᱜᱮ ᱟᱵᱚ ᱟᱹᱫᱤᱵᱟᱹᱥᱤ ᱪᱮᱛᱟᱱ ᱨᱮ, ᱟᱵᱚ ᱟᱹᱫᱤᱵᱟᱹᱥᱤ ᱠᱩᱲᱤ ᱠᱚ ᱪᱮᱛᱟᱱ ᱨᱮ, ᱢᱚᱦᱤᱞᱟ ᱪᱮᱛᱟᱱ ᱨᱮ ᱞᱮᱛᱟᱲ ᱜᱮ ᱱᱟᱦᱟᱪᱟᱨ ᱚᱛᱛᱟᱪᱟᱨ ᱫᱤᱱ ᱫᱤᱱ ᱛᱮ ᱮᱴᱟᱜ ᱪᱷᱟᱹᱛᱤᱠ ᱡᱟᱹᱛᱤ ᱠᱚᱠᱚ ᱵᱟᱲᱦᱟᱣ ᱤᱫᱤᱭᱮᱫᱼᱟ᱾ ᱢᱮᱱᱠᱷᱟᱱ ᱨᱮᱯ ᱫᱷᱚᱨᱥᱚᱱ ᱨᱮᱫᱚ ᱡᱟᱹᱛᱤ ᱫᱚ ᱵᱟᱭ ᱦᱩᱭᱩᱜᱼᱟ, ᱨᱮᱯ ᱫᱚ ᱨᱮᱯ ᱜᱮ᱾ ᱢᱮᱱᱠᱷᱟᱱ ᱟᱹᱰᱤ ᱫᱩᱠ ᱨᱮᱱᱟᱜ ᱠᱟᱛᱷᱟ, ᱛᱮᱦᱮᱧ ᱟᱨᱡᱤ ᱠᱚᱨ ᱨᱮ ᱢᱤᱫᱴᱟᱝ ᱰᱟᱠᱛᱟᱨᱤ ᱥᱴᱩᱰᱮᱱᱴ ᱪᱮᱛᱟᱱ ᱨᱮ ᱚᱸᱰᱮ ᱵᱮᱵᱟᱹᱲᱤᱡ ᱱᱚᱝᱠᱟᱱᱟᱜ ᱜᱮ ᱨᱮᱯ ᱢᱟᱨᱰᱟᱨ ᱦᱩᱭᱱᱟ᱾ ᱯᱩᱨᱟᱹ ᱵᱷᱟᱨᱚᱛ ᱫᱚ ᱪᱮᱫᱟᱜ, ᱯᱩᱨᱟᱹ ᱵᱤᱥᱥᱚ ᱡᱟᱠᱟᱛ ᱨᱮ ᱛᱮᱦᱮᱧ ᱠᱚ ᱟᱱᱫᱳᱞᱚᱱ ᱠᱚ ᱮᱦᱚᱵ ᱠᱮᱜᱼᱟ᱾ ᱢᱮᱱᱠᱷᱟᱱ ᱟᱵᱚ ᱫᱚ ᱮᱴᱟᱜ ᱡᱟᱹᱛ ᱠᱟᱱᱟ ᱵᱚ, ᱟᱵᱚ ᱫᱚ ᱯᱤᱪᱷᱲᱮ ᱡᱟᱹᱛᱤ ᱠᱟᱱ ᱛᱮᱵᱚ, ᱟᱵᱚ ᱦᱚᱸ ᱚᱠᱚᱭ ᱦᱚᱸ ᱛᱮᱦᱮᱧ ᱵᱟᱠᱚ ᱥᱚᱣᱟᱞ ᱠᱟᱱᱟ᱾ ᱠᱳᱞᱠᱟᱛᱟ ᱨᱮᱱ ᱵᱟᱹᱵᱩ ᱠᱚᱣᱟᱜ ᱛᱮᱦᱮᱧ ᱟᱹᱫᱤᱵᱟᱹᱥᱤ ᱠᱩᱲᱤ ᱜᱤᱫᱽᱨᱟᱹᱭ ᱨᱮᱯ ᱟᱠᱟᱱᱟ, ᱜᱚᱡ ᱟᱠᱟᱱᱟᱭ, 13 ᱵᱚᱪᱷᱚᱨ ᱨᱮᱱ ᱢᱟᱥᱴᱟᱨᱮ ᱠᱟᱹᱢᱤ ᱠᱟᱜᱼᱟ, ᱠᱳᱭ ᱪᱤᱱᱛᱟᱹ ᱵᱟᱹᱱᱩᱜ ᱩᱱᱠᱩᱣᱟᱜ᱾ ᱞᱮᱠᱤᱱ ᱟᱯᱱᱟᱨ ᱫᱚ ᱟᱯᱱᱟᱨ ᱛᱮᱜᱮ ᱵᱟᱧᱪᱟᱜ ᱦᱩᱭᱩᱜᱼᱟ᱾ ᱜᱩᱨᱩ ᱜᱚᱢᱠᱮ ᱞᱟᱹᱭ ᱠᱟᱜᱼᱟ, ᱟᱢᱟᱜ ᱚᱲᱟᱜ ᱫᱩᱣᱟᱹᱨ ᱚᱠᱚᱭ ᱦᱚᱸ ᱵᱟᱭ ᱧᱮᱞᱟ, ᱟᱢ ᱜᱮᱢ ᱧᱮᱞᱟ᱾ ᱛᱚ ᱟᱵᱚᱣᱟᱜ ᱥᱚᱢᱟᱡᱽ ᱨᱮᱱ ᱛᱮᱦᱮᱧ ᱛᱤᱨᱞᱟᱹ ᱠᱚ ᱪᱮᱛᱟᱱ ᱨᱮ ᱱᱩᱱᱟᱹᱜ ᱵᱟᱹᱲᱤᱡ ᱦᱩᱭᱩᱜ ᱠᱟᱱᱟ, ᱛᱮᱦᱮᱧ ᱟᱵᱚ ᱡᱩᱫᱤ ᱵᱟᱵᱚ ᱢᱮᱫ ᱞᱩᱛᱩᱨᱟᱜᱼᱟ, ᱚᱠᱚᱭ ᱢᱮᱫ ᱞᱩᱛᱩᱨᱟᱜᱼᱟᱭ? ᱛᱮᱦᱮᱧ ᱤᱧᱤᱡ ᱦᱚᱸ ᱢᱤᱫᱴᱮᱱ ᱦᱚᱯᱚᱱ ᱮᱨᱟᱧ ᱢᱮᱱᱟᱭᱟ, ᱟᱹᱰᱤ ᱦᱚᱲ ᱨᱮᱱ ᱜᱮ ᱢᱮᱱᱟᱜ ᱠᱚᱣᱟ, ᱟᱵᱚᱨᱮᱱ ᱠᱚ ᱥᱴᱩᱰᱮᱱᱴ ᱠᱚ ᱢᱮᱱᱟᱜ ᱠᱚᱣᱟ, ᱯᱟᱲᱦᱟᱜ ᱠᱟᱱᱟ ᱠᱚ, ᱦᱳᱥᱴᱮᱞ ᱠᱚᱨᱮ ᱵᱚ ᱫᱚᱦᱚᱭᱮᱫ ᱠᱚᱣᱟ, ᱢᱮᱱᱠᱷᱟᱱ ᱟᱹᱰᱤ ᱫᱩᱠ ᱨᱮᱱᱟᱜ ᱠᱟᱛᱷᱟ, ᱵᱤᱨᱵᱷᱩᱢ ᱨᱮᱢᱟ ᱚᱱᱠᱟ ᱠᱟᱛᱮᱫ ᱦᱩᱭᱱᱟ, ᱯᱩᱨᱩᱞᱤᱭᱟᱹ ᱨᱮᱱᱟᱜ ᱵᱳᱨᱳ ᱛᱷᱟᱱᱟ ᱨᱮᱦᱚᱸ ᱚᱱᱠᱟ ᱜᱮ ᱥᱴᱩᱰᱮᱱᱴ ᱠᱚ, ᱢᱟᱱᱮ ᱞᱮᱰᱤᱥ ᱦᱳᱥᱴᱮᱞ ᱨᱮ ᱚᱸᱰᱮ ᱠᱩᱲᱤ ᱜᱤᱫᱽᱨᱟᱹ ᱠᱚ ᱛᱟᱦᱮᱱ ᱠᱟᱱ ᱛᱟᱦᱮᱸᱫ, ᱚᱸᱰᱮᱱᱤᱡ ᱦᱮᱰᱢᱟᱥᱴᱟᱨ ᱜᱮ ᱚᱸᱰᱮᱱᱤᱡ ᱠᱩᱲᱤ ᱜᱤᱫᱽᱨᱟᱹ ᱪᱮᱛᱟᱱ ᱨᱮ, ᱥᱴᱩᱰᱮᱱᱴ ᱪᱮᱛᱟᱱ ᱨᱮ ᱩᱱᱤ ᱥᱤᱞᱛᱟᱦᱟᱹᱱᱤ ᱠᱚᱨᱟᱣ ᱠᱟᱜᱼᱟᱭ᱾ ᱵᱩᱡᱷᱟᱹᱣ ᱫᱟᱲᱮᱭᱟᱜ ᱠᱟᱱᱟ ᱯᱮ? ᱛᱟᱦᱞᱮ ᱟᱵᱚᱨᱮᱱ ᱚᱞ ᱯᱟᱲᱦᱟᱣ ᱠᱩᱲᱤ ᱠᱚᱲᱟ ᱠᱚ ᱚᱠᱟ ᱨᱮᱠᱚ ᱛᱟᱦᱮᱱᱟ? ᱦᱳᱥᱴᱮᱞ ᱨᱮᱠᱚ ᱛᱟᱦᱮᱱᱟ, ᱚᱸᱰᱮ ᱦᱚᱸ ᱱᱮᱭᱟᱭ ᱵᱟᱹᱱᱩᱜᱼᱟ᱾ ᱵᱟᱡᱟᱨ ᱥᱟᱦᱟᱨ ᱨᱮᱠᱚ ᱫᱟᱬᱟᱭᱮᱜᱼᱟ, ᱚᱸᱰᱮ ᱦᱚᱸ ᱵᱟᱹᱱᱩᱜᱼᱟ᱾ ᱦᱚᱞᱟ ᱜᱤᱧ ᱧᱮᱞᱮᱫ ᱛᱟᱦᱮᱸᱫ ᱯᱟᱛᱨᱚ ᱥᱟᱦᱮᱨ ᱨᱮ ᱚᱱᱠᱟᱱᱟᱜ ᱢᱤᱫᱴᱮᱱ ᱨᱮᱯ ᱜᱷᱚᱴᱚᱱᱟ ᱜᱷᱚᱴᱟᱣ ᱠᱟᱱᱟ, ᱚᱱᱟ ᱵᱟᱸᱠᱩᱲᱟ ᱡᱮᱞᱟ ᱨᱮᱱᱟᱜ ᱜᱮ᱾ ᱢᱮᱱᱠᱷᱟᱱ ᱱᱚᱣᱟ ᱠᱚ ᱛᱮᱦᱮᱧ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱᱮ ᱥᱟᱵ ᱨᱟᱠᱟᱵᱮᱜᱼᱟ᱾ ᱪᱮᱫ ᱞᱟᱹᱜᱤᱫ? ᱟᱹᱫᱤᱵᱟᱹᱥᱤ ᱠᱚ ᱟᱵᱚ ᱵᱷᱟᱨᱚᱛ ᱫᱤᱥᱚᱢ ᱨᱮ ᱮᱴᱟᱜ ᱡᱟᱹᱛ ᱞᱮᱠᱟ ᱵᱚᱦᱚᱜ ᱛᱩᱞ ᱠᱟᱛᱮ ᱵᱚ ᱵᱟᱧᱪᱟᱣ ᱛᱟᱦᱮᱸ ᱫᱟᱲᱮᱭᱟᱜ ᱢᱟ᱾ ᱚᱱᱟᱛᱮ ᱥᱟᱱᱟᱢ ᱜᱟᱛᱮ ᱜᱟᱶᱛᱟ ᱠᱚᱴᱷᱮᱱ ᱱᱮᱦᱚᱨ ᱛᱟᱦᱮᱱ ᱠᱟᱱᱟ, ᱫᱮᱞᱟ ᱵᱚ ᱟᱵᱚᱨᱮᱱ ᱛᱤᱨᱞᱟᱹ ᱪᱮᱛᱟᱱ ᱨᱮ ᱵᱟᱹᱲᱤᱡ ᱪᱟᱞᱟᱜ ᱠᱟᱱᱟ, ᱟᱵᱚ ᱡᱮᱛᱮ ᱡᱩᱢᱤᱫ ᱠᱟᱛᱮ ᱞᱟᱹᱠᱛᱤ ᱦᱩᱭᱩᱜ ᱠᱟᱱᱟ, ᱟᱵᱚ ᱟᱱᱫᱳᱲ ᱫᱚᱨᱠᱟᱨ ᱠᱟᱱᱟ᱾ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱᱮ ᱰᱟᱠᱨᱟᱣ ᱟᱠᱟᱫ, ᱟᱫᱚ ᱥᱮᱸᱜᱮᱞ ᱚᱵᱷᱤᱡᱟᱱᱟᱜ ᱮᱠᱞᱟᱣᱟᱜ ᱥᱚᱢᱚᱥᱥᱟ ᱫᱚ ᱵᱟᱝ ᱠᱟᱱᱟ, ᱯᱩᱨᱟᱹ ᱛᱟᱢᱟᱢ ᱵᱷᱟᱨᱚᱛ ᱨᱮᱱ ᱟᱹᱫᱤᱵᱟᱹᱥᱤᱭᱟᱜ ᱠᱟᱱᱟ᱾ ᱟᱵᱚ ᱪᱮᱛᱟᱱ ᱨᱮ ᱡᱟᱣᱜᱮ ᱱᱚᱝᱠᱟ ᱯᱚᱥᱲᱟ ᱪᱟᱞᱟᱜ ᱠᱟᱱᱟ᱾ ᱛᱮᱦᱮᱧ ᱥᱴᱩᱰᱮᱱᱴ ᱠᱚᱣᱟᱜ ᱱᱤᱨᱟᱯᱚᱛᱛᱟ ᱵᱟᱹᱱᱩᱜᱼᱟ, ᱛᱟᱦᱞᱮ ᱡᱟᱦᱟᱸ ᱦᱳᱥᱴᱮᱞ ᱨᱮ ᱡᱩᱫᱤ ᱥᱴᱩᱰᱮᱱᱴᱟᱜ ᱱᱤᱨᱟᱯᱚᱛᱛᱟ ᱵᱟᱭ ᱛᱟᱦᱮᱱᱟ, ᱛᱟᱦᱞᱮ ᱟᱵᱚ ᱚᱠᱟ ᱨᱮᱵᱚ ᱯᱟᱲᱦᱟᱣ ᱦᱚᱪᱚ ᱠᱚᱣᱟ? ᱥᱚᱨᱠᱟᱨ ᱯᱚᱭᱥᱟᱭ ᱮᱢᱚᱜ ᱠᱟᱱᱟ ᱦᱳᱥᱴᱮᱞ ᱨᱮ ᱛᱟᱦᱮᱸ ᱠᱟᱛᱮᱫ ᱟᱵᱚᱨᱮᱱ ᱜᱤᱫᱽᱨᱟᱹ ᱚᱞ ᱯᱟᱲᱦᱟᱣ ᱠᱟᱛᱮᱫ ᱠᱚ ᱥᱮᱪᱮᱫᱚᱜ ᱢᱟ, ᱢᱮᱱᱠᱷᱟᱱ ᱡᱟᱦᱟᱸ ᱴᱷᱮᱱ ᱥᱮᱪᱮᱫ ᱟᱠᱷᱲᱟ, ᱚᱸᱰᱮ ᱦᱚᱸ ᱱᱚᱝᱠᱟᱱᱟᱜ ᱵᱮᱵᱟᱹᱲᱤᱡ ᱪᱟᱞᱟᱜ ᱠᱟᱱᱟ᱾ ᱛᱮᱦᱮᱧ ᱵᱳᱨᱳ ᱛᱷᱟᱱᱟ ᱨᱮ ᱩᱭᱫᱟᱣᱩᱴ ᱱᱳᱴᱤᱥ ᱛᱮ ᱦᱳᱥᱴᱮᱞ ᱠᱚ ᱵᱚᱱᱫᱚ ᱠᱟᱫᱟ, ᱜᱤᱫᱽᱨᱟᱹ ᱠᱚ ᱤᱫᱤ ᱠᱚ ᱛᱟᱯᱮ᱾ ᱮᱨᱯᱚᱨ ᱚᱱᱟ 3 ᱫᱤᱱ ᱵᱚᱱᱫᱚ ᱛᱟᱦᱮᱱᱟ, ᱪᱟᱹᱞᱩᱜᱼᱟ ᱥᱮ ᱵᱟᱝ, ᱩᱱᱠᱩ ᱥᱴᱩᱰᱮᱱᱴ ᱚᱠᱟ ᱠᱚ ᱪᱟᱞᱟᱜᱼᱟ? ᱟᱠᱚᱨᱮᱱ ᱮᱸᱜᱟᱛ ᱟᱯᱟᱛ ᱚᱠᱟᱨᱮ ᱯᱩᱭᱥᱟᱹ ᱠᱚ ᱧᱟᱢᱟ ᱡᱮ ᱟᱨᱚ ᱮᱴᱟᱜ ᱨᱮᱠᱚ ᱯᱟᱲᱦᱟᱣ ᱦᱚᱪᱚ ᱠᱚᱣᱟ? ᱚᱱᱠᱟᱱᱟᱜ ᱦᱳᱥᱴᱮᱞ ᱥᱩᱵᱤᱫᱷᱟ ᱚᱠᱟ ᱨᱮᱠᱚ ᱧᱟᱢᱟ? ᱢᱮᱱᱠᱷᱟᱱ ᱚᱸᱰᱮ ᱡᱟᱦᱟᱸᱭ ᱯᱩᱞᱤᱥ ᱯᱨᱚᱥᱟᱥᱚᱱ, ᱚᱸᱰᱮ ᱡᱟᱦᱟᱸᱭ ᱞᱳᱠᱟᱞ ᱯᱨᱚᱥᱟᱥᱚᱱ ᱢᱮᱱᱟᱜ ᱠᱚᱣᱟ, ᱩᱭᱫᱟᱣᱩᱴ ᱱᱳᱴᱤᱥ ᱛᱮ ᱦᱳᱥᱴᱮᱞ ᱡᱟᱦᱟᱸᱭ ᱠᱚ ᱵᱚᱱᱫᱚᱭᱮᱫᱼᱟ, ᱢᱮᱱᱠᱷᱟᱱ ᱥᱚᱨᱠᱟᱨ ᱚᱸᱰᱮ ᱪᱮᱫ ᱮ ᱪᱮᱠᱟᱭᱟ? ᱚᱸᱰᱮᱱ ᱠᱚ ᱯᱩᱞᱤᱥ ᱯᱨᱚᱥᱟᱥᱚᱱ, ᱚᱸᱰᱮᱱ ᱠᱚ ᱱᱚᱣᱟ ᱫᱷᱟᱢᱟ ᱪᱟᱯᱟ ᱞᱟᱹᱜᱤᱫ ᱠᱚ ᱪᱮᱥᱴᱟᱭᱟ᱾ ᱪᱮᱫᱟᱜ? ᱡᱟᱦᱟᱸᱭ ᱫᱳᱥᱤ ᱠᱟᱱᱟᱭ ᱩᱱᱤ ᱫᱚ ᱥᱤᱫᱷᱟᱹ ᱤᱫᱤᱭ ᱢᱟ ᱡᱮᱞ ᱨᱮ, ᱯᱷᱟᱸᱥᱤ ᱫᱚᱨᱠᱟᱨ ᱠᱟᱱᱟ᱾ ᱛᱮᱦᱮᱧ ᱵᱟᱠᱚ ᱯᱷᱟᱸᱥᱤᱭᱮᱫ ᱠᱚᱛᱮ ᱥᱚᱨᱠᱟᱨ ᱱᱚᱜᱼᱚ ᱱᱚᱝᱠᱟᱱᱟᱜ ᱵᱮᱵᱟᱹᱲᱤᱡ ᱠᱟᱹᱢᱤ ᱪᱟᱞᱟᱜ ᱠᱟᱱᱟ᱾ ᱛᱚ ᱱᱚᱣᱟ ᱛᱤᱥ ᱵᱚ ᱵᱤᱪᱟᱹᱨᱟ? ᱛᱮᱦᱮᱧ ᱟᱹᱰᱤ ᱫᱩᱠ ᱤᱧ ᱵᱩᱡᱷᱟᱹᱣᱟ᱾ ᱠᱳᱞᱠᱟᱛᱟ ᱨᱮ ᱢᱤᱫᱴᱮᱱ ᱥᱴᱩᱰᱮᱱᱴ, ᱰᱟᱠᱛᱟᱨᱤ ᱥᱴᱩᱰᱮᱱᱴ ᱪᱮᱛᱟᱱ ᱨᱮ ᱡᱚᱠᱷᱚᱱ ᱚᱱᱠᱟᱱᱟᱜ ᱜᱷᱚᱴᱚᱱᱟ ᱜᱷᱚᱴᱟᱣᱱᱟ, ᱱᱚᱝᱠᱟᱱᱟᱜ ᱵᱟᱹᱲᱤᱡ ᱠᱟᱹᱢᱤ ᱜᱷᱚᱴᱟᱣᱱᱟ, ᱚᱸᱰᱮ ᱦᱚᱸ ᱨᱮᱯ ᱠᱟᱛᱮ ᱠᱚ ᱜᱚᱡ ᱠᱮᱫᱮᱭᱟ᱾ ᱯᱩᱨᱟᱹ ᱯᱚᱥᱪᱤᱢ ᱵᱟᱝᱞᱟ ᱛᱮ ᱪᱮᱫᱟᱜ ᱵᱷᱟᱨᱚᱛ ᱛᱟᱞ ᱛᱟᱞᱟᱣᱱᱟ, ᱵᱩᱫᱽᱫᱷᱤᱡᱤᱵᱤ ᱠᱚ ᱨᱳᱰ ᱨᱮᱠᱚ ᱟᱬᱜᱚᱭᱮᱱᱟ᱾ ᱛᱮᱦᱮᱧ ᱟᱹᱫᱤᱵᱟᱹᱥᱤ ᱵᱩᱫᱽᱫᱷᱤᱡᱤᱵᱤ ᱦᱚᱸ ᱯᱟᱪᱮᱫ ᱛᱮᱦᱮᱧ ᱫᱚ ᱨᱳᱰ ᱨᱮ ᱵᱟᱹᱱᱩᱜ ᱠᱚᱣᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱡᱟᱦᱟᱸ ᱛᱤᱱᱟᱹᱜ ᱫᱟᱲᱮ ᱢᱮᱱᱟᱜᱼᱟ, ᱡᱟᱦᱟᱸ ᱛᱤᱱᱟᱹᱜ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱚᱨᱢᱤ ᱠᱚ ᱢᱮᱱᱟᱜ ᱠᱚᱣᱟ, ᱡᱟᱦᱟᱸ ᱛᱤᱱᱟᱹᱜ ᱥᱮᱸᱜᱮᱞ ᱚᱵᱷᱤᱡᱟᱱ ᱨᱮᱱ ᱯᱚᱨᱤᱵᱟᱨ ᱢᱮᱱᱟᱜ ᱠᱚᱣᱟ, ᱛᱮᱦᱮᱧ ᱩᱱᱠᱩ ᱥᱚᱢᱟᱡᱽ ᱞᱟᱹᱜᱤᱫ ᱛᱮ ᱛᱮᱦᱮᱧ ᱠᱟᱹᱢᱤ ᱠᱚ ᱵᱟᱹᱜᱤ ᱠᱟᱛᱮ ᱛᱷᱟᱱᱟ ᱨᱮ ᱱᱚᱝᱠᱟ ᱜᱮ ᱛᱷᱟᱱᱟ ᱜᱷᱮᱨᱟᱣ ᱠᱚ ᱠᱚᱨᱢᱚᱥᱩᱪᱤ ᱠᱚ ᱥᱟᱵ ᱟᱠᱟᱫᱼᱟ᱾ ᱛᱚ ᱥᱟᱱᱟᱢ ᱜᱟᱶᱛᱮ ᱜᱟᱶᱛᱟ ᱠᱚ ᱱᱚᱣᱟ ᱵᱤᱪᱟᱹᱨ ᱛᱟᱵᱚ ᱯᱮ᱾ ᱭᱳ ᱵᱟᱵᱟ ᱠᱚ, ᱫᱤᱥᱚᱢ ᱦᱚᱲ ᱠᱚ ᱵᱤᱪᱟᱹᱨ ᱛᱟᱵᱚ ᱯᱮ ᱱᱚᱣᱟ ᱥᱳᱥᱟᱞ ᱢᱤᱰᱤᱭᱟ ᱛᱟᱞᱟᱛᱮ, ᱡᱮ ᱠᱳᱞᱠᱟᱛᱟ ᱨᱮᱱ ᱢᱤᱫᱴᱮᱱ ᱥᱴᱩᱰᱮᱱᱴ, ᱰᱟᱠᱛᱟᱨᱤ ᱥᱴᱩᱰᱮᱱᱴ ᱨᱮ ᱡᱟᱦᱟᱸ ᱞᱮᱠᱟ ᱟᱱᱫᱳᱞᱚᱱ ᱦᱩᱭᱮᱱᱟ, ᱠᱳᱞᱠᱟᱛᱟ ᱵᱟᱹᱵᱩ ᱠᱚᱠᱚ ᱨᱚᱲ ᱠᱮᱫᱟ, ᱵᱩᱫᱽᱫᱷᱤᱡᱤᱵᱤ ᱠᱚ ᱨᱚᱲ ᱠᱮᱫᱟ, ᱛᱮᱦᱮᱧ ᱩᱱᱠᱩ ᱠᱚ ᱚᱠᱟᱭᱮᱱᱟ? ᱠᱟᱨᱚᱱ ᱟᱵᱚ ᱫᱚ ᱢᱟᱱᱣᱟ ᱵᱟᱝ ᱠᱟᱱᱟ ᱵᱚ, ᱦᱚᱲ ᱵᱟᱝ ᱠᱟᱱᱟ ᱵᱚ, ᱟᱵᱚ ᱪᱮᱛᱟᱱ ᱨᱮ ᱱᱟᱦᱟᱪᱟᱨᱚᱜ ᱠᱟᱱᱟ, ᱵᱟᱠᱚ ᱨᱚᱲ ᱠᱟᱱᱟ᱾ ᱪᱮᱫᱟᱜ ᱵᱟᱠᱚ ᱨᱚᱲ ᱠᱟᱱᱟ? ᱛᱮᱦᱮᱧ ᱟᱵᱚ ᱠᱚᱥᱪᱮᱱ ᱵᱟᱵᱚ ᱫᱚᱦᱚᱭᱟ? ᱪᱮᱠᱟ ᱩᱱᱤᱭᱟᱜ ᱜᱮ ᱦᱚᱲ ᱠᱟᱱᱟᱭ, ᱩᱱᱤ ᱜᱮ ᱵᱮᱤᱡᱽᱡᱚᱛ ᱞᱮᱫᱮᱭᱟ, ᱟᱵᱚᱨᱮᱱ ᱫᱚ ᱵᱟᱭ ᱵᱮᱤᱡᱽᱡᱚᱛ ᱠᱟᱱᱟ? ᱵᱮᱤᱡᱽᱡᱚᱛ ᱠᱟᱱᱟᱭ ᱥᱮ ᱵᱟᱝ? ᱡᱩᱫᱤ ᱵᱮᱤᱡᱽᱡᱚᱛ ᱠᱟᱱᱟ, ᱡᱩᱫᱤ ᱱᱚᱝᱠᱟ ᱜᱮᱵᱚ ᱥᱟᱦᱟᱣ ᱤᱫᱤᱭᱟ, ᱟᱵᱚ ᱪᱮᱛᱟᱱ ᱨᱮ ᱟᱨᱦᱚᱸ ᱠᱚ ᱯᱚᱥᱲᱟ ᱵᱚᱱᱟ᱾ ᱡᱟᱦᱟᱸᱭᱮᱢ ᱫᱟᱹᱲᱟ, ᱩᱱᱤ ᱜᱮ ᱠᱷᱩᱫᱟᱹᱣ ᱢᱮᱭᱟ᱾ ᱡᱩᱫᱤ ᱛᱮᱸᱜᱚ ᱥᱚᱠᱛᱚ ᱠᱟᱛᱮᱢ ᱛᱟᱯᱟᱢᱟ, ᱜᱚᱡᱚᱜ ᱟᱢ, ᱡᱟᱦᱟᱸ ᱞᱮᱠᱟᱢ, ᱤᱱᱟᱹᱠᱷᱟᱱ ᱵᱟᱠᱚ ᱠᱷᱩᱫᱟᱹᱣ ᱢᱮᱭᱟ᱾ ᱟᱵᱚᱣᱟᱜ ᱫᱚ ᱯᱨᱚᱛᱤᱵᱟᱫ ᱦᱚᱸ ᱵᱟᱹᱱᱩᱜ ᱛᱟᱵᱚᱱᱟ ᱟᱵᱚ ᱥᱚᱢᱟᱡᱽ ᱨᱮ᱾ ᱛᱮᱦᱮᱧ ᱦᱩᱱᱟᱹᱝ ᱱᱚᱰᱮ ᱜᱚᱴᱟ ᱵᱚ ᱯᱮᱨᱮᱡ ᱪᱟᱵᱟ ᱠᱮᱭᱟ ᱯᱨᱚᱛᱛᱮᱠᱴᱤ ᱛᱷᱟᱱᱟ ᱨᱮ᱾ ᱢᱩᱥᱞᱟᱹ ᱠᱚᱣᱟᱜ ᱦᱩᱭ ᱞᱮᱱᱠᱷᱟᱱ ᱦᱩᱱᱟᱹᱝ ᱥᱮᱸᱜᱮᱞ ᱠᱚ ᱡᱩᱞ ᱠᱮᱭᱟ, ᱟᱵᱚ ᱟᱹᱫᱤᱵᱟᱹᱥᱤ ᱫᱚᱢ ᱡᱟᱹᱯᱤᱫ ᱟᱠᱟᱜᱼᱟ᱾ ᱱᱩᱱ ᱢᱟᱨᱟᱝ ᱜᱷᱚᱴᱚᱱᱟ, 13 ᱵᱚᱪᱷᱚᱨ ᱠᱩᱲᱤ ᱜᱤᱫᱽᱨᱟᱹ ᱨᱮᱯ ᱠᱮᱫᱮᱭᱟᱭ᱾ ᱢᱟᱱᱮ ᱪᱮᱫ ᱞᱮᱠᱟ, ᱚᱲᱟᱜ ᱨᱮ ᱱᱤᱠᱷᱳᱡᱽ ᱮᱱᱟᱭ, ᱱᱤᱠᱷᱳᱡᱽ ᱠᱚ ᱰᱟᱭᱨᱤ ᱞᱮᱜᱼᱟ ᱛᱷᱟᱱᱟ ᱨᱮ, ᱩᱱᱤ ᱢᱟᱥᱴᱟᱨ ᱠᱚ ᱯᱩᱪᱷᱛᱟᱪᱷ ᱠᱮᱫᱮᱭᱟ, ᱦᱟᱞᱠᱟ ᱠᱩᱞᱤ ᱠᱟᱛᱮ ᱛᱷᱟᱱᱟ ᱠᱷᱚᱱ ᱡᱤᱜᱽᱜᱟᱥᱟᱵᱟᱫ ᱠᱟᱛᱮ ᱠᱚ ᱟᱲᱟᱜ ᱠᱟᱫᱮᱭᱟ᱾ ᱡᱚᱠᱷᱚᱱ ᱩᱱᱤᱭᱟᱜ ᱰᱮᱰ ᱵᱚᱰᱤ ᱧᱟᱢ ᱮᱱᱟ, ᱩᱱᱤ ᱢᱟᱥᱴᱟᱨ ᱛᱮᱦᱮᱧ ᱮ ᱥᱤᱠᱟᱹᱨ ᱠᱟᱱᱟ, ᱤᱧ ᱱᱚᱝᱠᱟ ᱠᱮᱫᱟᱹᱧ᱾ ᱩᱱᱤ ᱡᱩᱫᱤ ᱯᱩᱭᱞᱟᱹ ᱨᱮᱜᱮ ᱠᱚ ᱡᱟᱹᱨᱤ ᱠᱮᱭᱟ, ᱯᱩᱨᱟᱹ ᱮᱠᱫᱚᱢ ᱢᱚᱡᱽ ᱛᱮᱠᱚ ᱡᱮᱞ ᱨᱮᱠᱚ ᱫᱚᱦᱚ ᱠᱮᱭᱟ, ᱩᱱᱤ ᱠᱩᱲᱤ ᱜᱤᱫᱽᱨᱟᱹ ᱡᱤᱣᱤ ᱵᱟᱝ ᱪᱟᱞᱟᱣ ᱠᱚᱜᱼᱟ᱾ ᱛᱮᱦᱮᱧ ᱱᱚᱣᱟ ᱠᱚ ᱵᱟᱵᱚ ᱵᱷᱟᱵᱽᱱᱟᱜ ᱠᱟᱱᱟ᱾ ᱛᱚ ᱠᱳᱞᱠᱟᱛᱟ ᱨᱮᱱ ᱵᱟᱹᱵᱩ ᱠᱚᱦᱚᱸ, ᱵᱩᱫᱽᱫᱷᱤᱡᱤᱵᱤ ᱠᱚᱦᱚᱸ, ᱡᱟᱦᱟᱸ ᱛᱤᱱᱟᱹᱜ ᱢᱮᱱᱟᱜ ᱠᱚᱣᱟ, ᱜᱚᱴᱟ ᱨᱮᱱ ᱜᱮ ᱤᱧ ᱱᱮᱦᱚᱨ ᱟᱯᱮᱭᱟ ᱡᱮ ᱱᱚᱝᱠᱟᱱᱟᱜ ᱵᱮᱵᱟᱹᱲᱤᱡ ᱠᱟᱹᱢᱤ ᱨᱮ ᱥᱚᱝᱜᱚᱴᱷᱚᱱ ᱵᱟᱝ ᱧᱮᱞ ᱠᱟᱛᱮᱫ, ᱟᱵᱚ ᱮᱡᱮᱱᱰᱟ ᱢᱤᱫ ᱠᱟᱛᱮᱫ ᱟᱵᱚ ᱡᱮᱛᱮ ᱦᱚᱲ ᱜᱮ ᱟᱱᱫᱳᱞᱚᱱ ᱨᱮ ᱯᱷᱮᱰᱚᱜ ᱫᱚᱨᱠᱟᱨ᱾ ᱦᱳᱭ, ᱟᱫᱚ ᱢᱟᱥᱮ ᱱᱚᱣᱟ ᱥᱮᱸᱜᱮᱞ ᱚᱵᱷᱤᱡᱟᱱ ᱯᱟᱦᱴᱟ ᱥᱮᱱ ᱠᱷᱚᱱ ᱛᱟᱢᱟᱢ ᱢᱤᱫᱴᱮᱱ ᱡᱟᱦᱟᱸ ᱵᱷᱟᱨᱚᱛ ᱫᱤᱥᱚᱢ ᱨᱮ ᱥᱮᱸᱜᱮᱞ ᱚᱵᱷᱤᱡᱟᱱ ᱮ ᱠᱟᱹᱢᱤ ᱠᱟᱱᱟ, ᱢᱮᱱᱠᱷᱟᱱ ᱚᱠᱟ ᱚᱠᱟ ᱠᱚᱨᱮ ᱱᱚᱣᱟ ᱮᱡᱮᱱᱰᱟ ᱯᱮ ᱥᱟᱢᱟᱝ ᱮᱜᱼᱟ, ᱥᱮ ᱥᱩᱫᱷᱩ ᱱᱚᱣᱟ ᱥᱟᱞᱛᱚᱲᱟ ᱛᱷᱟᱱᱟ ᱨᱮᱜᱮ ᱱᱤᱛᱚᱜ ᱧᱮᱞᱚᱜ ᱠᱟᱱᱟ? ᱟᱨ ᱱᱚᱣᱟ ᱫᱚ ᱛᱤᱦᱤᱧ ᱫᱚ ᱯᱩᱨᱟᱹ ᱯᱚᱥᱪᱤᱢ ᱵᱟᱝᱞᱟ ᱨᱮᱱᱟᱜ ᱡᱮᱛᱮ ᱡᱮᱞᱟ ᱨᱮᱜᱮ ᱱᱚᱣᱟ ᱛᱷᱟᱱᱟ ᱜᱷᱮᱨᱟᱣ ᱦᱩᱭᱩᱜ ᱠᱟᱱᱟ, ᱯᱚᱥᱪᱤᱢ ᱵᱟᱝᱞᱟ ᱨᱮᱱᱟᱜ ᱜᱮ᱾ ᱛᱚ ᱡᱟᱭᱦᱳᱠ, ᱥᱟᱱᱟᱢ ᱫᱤᱥᱚᱢ ᱦᱚᱲ ᱟᱸᱡᱚᱢ ᱥᱟᱸᱜᱮᱭᱮᱫ ᱵᱚᱱ, ᱛᱮᱦᱮᱧ 22ᱥᱮ ᱥᱮᱯᱴᱮᱢᱵᱚᱨ 2025, ᱱᱚᱣᱟ ᱳᱭᱮᱥᱴ ᱵᱮᱝᱜᱚᱞ ᱯᱚᱱᱚᱛ ᱨᱮᱱᱟᱜ ᱱᱚᱣᱟ ᱵᱟᱸᱠᱩᱲᱟ ᱡᱮᱞᱟ ᱥᱟᱞᱛᱚᱲᱟ ᱛᱷᱟᱱᱟ ᱨᱮ ᱛᱮᱦᱮᱧ ᱢᱮᱱᱟᱜ ᱠᱚᱣᱟ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱥᱮᱸᱜᱮᱞ ᱥᱟᱨ, ᱥᱮᱸᱜᱮᱞ ᱠᱟᱹᱢᱤ, ᱥᱮᱸᱜᱮᱞ ᱞᱤᱰᱟᱨᱥ ᱠᱚ᱾ ᱚᱱᱟ ᱥᱟᱶᱛᱮ ᱛᱮᱦᱮᱧ ᱠᱚ ᱡᱳᱜᱽᱫᱟᱱ ᱟᱠᱟᱫᱼᱟ, ᱡᱟᱦᱟᱸ ᱨᱟᱥᱛᱟ ᱛᱮᱠᱚ ᱪᱟᱞᱟᱜ ᱠᱟᱱ ᱛᱟᱦᱮᱸ ᱠᱟᱱ ᱡᱟᱦᱟᱸ ᱛᱤᱱᱟᱹᱜ ᱥᱴᱩᱰᱮᱱᱴ ᱠᱚ, ᱟᱪᱮᱫ ᱟᱪᱮᱫᱤᱭᱟᱹ ᱠᱚ, ᱚᱱᱟ ᱥᱟᱶᱛᱮ ᱱᱚᱰᱮ ᱵᱚᱱ ᱧᱮᱞᱮᱫ ᱠᱚᱣᱟ ᱠᱚᱞᱮᱡᱽ ᱞᱮᱵᱮᱞ ᱨᱮᱱ ᱥᱮ ᱥᱠᱩᱞ ᱰᱨᱮᱥ ᱟᱛᱮᱫ ᱠᱚ ᱦᱮᱡ ᱟᱠᱟᱱᱟ, ᱡᱟᱦᱟᱸ ᱫᱚ ᱟᱹᱰᱤ ᱢᱟᱨᱟᱝ ᱫᱩᱠ ᱨᱮᱱᱟᱜ ᱠᱟᱛᱷᱟ ᱠᱟᱱᱟ᱾ ᱢᱮᱱᱠᱷᱟᱱ ᱡᱟᱦᱟᱸ ᱜᱚᱢᱠᱮᱭ ᱞᱟᱹᱭ ᱠᱮᱫ ᱜᱮᱭᱟ, ᱡᱟᱦᱟᱸᱭ ᱪᱷᱟᱹᱛᱤᱠ ᱨᱮᱱ ᱛᱤᱨᱞᱟᱹ ᱠᱟᱱᱟᱭ ᱥᱮ ᱪᱷᱟᱹᱛᱤᱠ ᱨᱮᱱ ᱵᱤᱴᱤ ᱜᱤᱫᱽᱨᱟᱹ ᱠᱟᱱᱟᱭ, ᱩᱱᱤ ᱦᱚᱸ ᱥᱮᱭ ᱢᱟᱹᱱᱢᱤ ᱠᱟᱱ ᱜᱮᱭᱟᱭ ᱟᱨ ᱥᱟᱱᱛᱟᱲ ᱨᱮᱱ ᱦᱚᱸ ᱩᱱᱤ ᱠᱟᱱ ᱜᱮᱭᱟᱭ᱾ ᱢᱮᱱᱠᱷᱟᱱ ᱡᱟᱦᱟᱸ ᱵᱚᱱ ᱧᱮᱞ ᱠᱮᱜᱼᱟ, ᱡᱟᱦᱟᱸ ᱚᱵᱷᱚᱭᱟ ᱠᱟᱱᱰᱚ ᱧᱮᱞ ᱮᱱᱟ, ᱡᱟᱦᱟᱸ ᱫᱚ ᱟᱨᱡᱤ ᱠᱚᱨ ᱦᱚᱛᱛᱟ ᱠᱟᱱᱰᱚ ᱨᱮ, ᱚᱸᱰᱮ ᱠᱤᱱᱛᱩ ᱜᱚᱴᱟ ᱡᱮᱜᱮᱛ ᱡᱟᱠᱟᱛ, ᱢᱮᱱᱫᱚ ᱯᱩᱨᱟᱹ ᱵᱤᱥᱥᱚ ᱦᱩᱞᱟᱹ ᱪᱚᱢᱠᱟᱣ ᱮᱱᱟ᱾ ᱚᱱᱟ ᱨᱮᱠᱤ ᱟᱹᱫᱤᱵᱟᱹᱥᱤ ᱠᱚ ᱩᱱᱠᱩ ᱦᱚᱸᱠᱚ ᱟᱬᱜᱚ ᱞᱮᱱᱟ ᱱᱚᱣᱟ ᱯᱨᱚᱴᱮᱥᱴ ᱞᱟᱹᱜᱤᱫ᱾ ᱩᱱᱠᱩ ᱦᱚᱸ ᱟᱠᱚᱣᱟᱜ ᱨᱳᱰ ᱨᱮ ᱢᱤᱪᱷᱤᱞ ᱞᱮᱫᱼᱟ ᱠᱚ, ᱨᱮᱞᱤ ᱞᱮᱫᱼᱟ ᱠᱚ, ᱟᱨ ᱧᱤᱫᱟᱹ ᱦᱚᱸ ᱧᱤᱫᱟᱹ ᱢᱳᱢᱵᱟᱛᱤ ᱥᱟᱵ ᱠᱟᱛᱮ ᱠᱚ ᱛᱤᱸᱜᱩ ᱞᱮᱱᱟ, ᱢᱳᱢᱵᱟᱛᱤ ᱥᱟᱵ ᱠᱟᱛᱮ ᱢᱟᱱᱮ ᱟᱠᱚ ᱠᱚ ᱨᱮᱞᱤ ᱞᱮᱫᱼᱟ᱾ ᱢᱮᱱᱠᱷᱟᱱ ᱱᱤᱛᱚᱜ ᱥᱚᱢᱚᱭ ᱨᱮ ᱟᱵᱚ ᱵᱚᱱ ᱧᱮᱞᱮᱫ ᱠᱚᱣᱟ ᱠᱤ ᱮᱴᱟᱜ ᱡᱟᱦᱟᱸᱭ ᱡᱟᱹᱛ ᱠᱚ, ᱱᱩᱠᱩ ᱟᱹᱫᱤᱵᱟᱹᱥᱤ ᱛᱤᱨᱞᱟᱹ, ᱚᱱᱟ ᱦᱚᱸ ᱢᱤᱫᱴᱮᱱ ᱱᱟᱵᱟᱞᱤᱠᱟ, ᱢᱤᱫ ᱠᱤᱥᱳᱨᱤ, ᱡᱟᱦᱟᱸ ᱫᱚ ᱫᱷᱟᱹᱨᱛᱤ ᱨᱮᱱᱟᱜ ᱪᱮᱫ ᱦᱚᱸ ᱟᱹᱣᱨᱤ ᱟᱹᱭᱠᱟᱹᱣᱟ, ᱟᱹᱣᱨᱤ ᱵᱩᱡᱟ, ᱩᱱᱤ ᱱᱤᱛᱚᱜ ᱠᱚ ᱨᱮᱯ ᱠᱮᱫᱮᱭᱟ᱾ ᱛᱤᱱᱟᱹᱜ ᱢᱤᱫᱴᱮᱱ ᱵᱤᱨᱚᱞ ᱛᱷᱮᱠᱮ ᱵᱤᱨᱚᱞᱛᱚᱢᱚ ᱜᱷᱚᱴᱚᱱᱟ, ᱡᱟᱦᱟᱸ ᱫᱚ ᱱᱚᱝᱠᱟᱱᱟᱜ ᱵᱟᱝ ᱧᱮᱞᱚᱜᱼᱟ, ᱱᱚᱝᱠᱟᱱᱟᱜ ᱜᱷᱚᱴᱚᱱᱟ ᱵᱚᱱ ᱧᱮᱞ ᱧᱟᱢ ᱠᱮᱜᱼᱟ᱾ ᱢᱮᱱᱠᱷᱟᱱ ᱱᱤᱛᱚᱜ ᱡᱟᱦᱟᱸ ᱞᱮᱠᱟ ᱜᱚᱢᱠᱮ ᱞᱟᱹᱭ ᱠᱮᱫ ᱜᱮ, ᱥᱟᱹᱨᱤ ᱠᱟᱛᱷᱟ ᱠᱟᱱᱟ, ᱡᱟᱦᱟᱸ 28 ᱛᱟᱹᱨᱤᱠᱷ ᱢᱤᱥᱤᱝ ᱯᱚᱨᱮ ᱩᱱᱤ ᱡᱟᱦᱟᱸᱭ ᱢᱚᱱᱳᱡᱽ ᱯᱟᱞ, ᱱᱩᱭ ᱠᱚ ᱦᱚᱦᱚᱭ ᱛᱟᱦᱮᱸᱫ ᱛᱷᱟᱱᱟ ᱨᱮ, ᱢᱮᱱᱠᱷᱟᱱ ᱯᱩᱪᱷᱛᱟᱪᱷ ᱠᱟᱛᱮ ᱱᱚᱨᱢᱟᱞᱤ ᱠᱚ ᱟᱲᱟᱜ ᱠᱟᱫᱮᱭᱟ᱾ ᱡᱩᱫᱤ ᱵᱟᱠᱚ ᱟᱲᱟᱜ ᱠᱮᱭᱟ ᱦᱩᱱᱟᱹᱝ, ᱛᱟᱦᱚᱞᱮ ᱠᱷᱟᱱ ᱚᱱᱟ ᱵᱚᱥᱛᱟ ᱨᱮ ᱛᱚᱞ ᱯᱚᱴᱚᱢ ᱚᱱᱟ ᱟᱭᱟᱜ ᱠᱩᱴᱨᱟᱹ ᱦᱚᱲᱢᱚ ᱫᱚ ᱵᱟᱝ ᱧᱟᱢ ᱠᱚᱜᱼᱟ᱾ ᱛᱟᱦᱚᱞᱮ ᱛᱤᱱᱟᱹᱜ ᱜᱟᱱ ᱜᱟᱹᱯᱷᱤᱞᱚᱛᱤ ᱱᱚᱣᱟ ᱯᱩᱞᱤᱥ ᱯᱨᱚᱥᱟᱥᱚᱱ ᱵᱤᱵᱷᱟᱜᱽ ᱨᱮᱱᱟᱜ᱾ ᱛᱚ ᱱᱚᱝᱠᱟᱱᱟᱜ ᱥᱚᱢᱚᱭ ᱨᱮ ᱡᱩᱫᱤ ᱱᱤᱛᱚᱜ ᱟᱜᱟᱢᱤ ᱡᱟᱦᱟᱸ ᱟᱠᱚ ᱢᱤᱫᱴᱮᱱ ᱥᱟᱡᱟ ᱠᱚ ᱧᱟᱢ ᱢᱟ, ᱚᱠᱟ ᱞᱮᱠᱟᱱ ᱥᱮᱸᱜᱮᱞ ᱚᱵᱷᱤᱭᱟᱱ ᱯᱟᱦᱴᱟ ᱥᱮᱱ ᱪᱮᱫ ᱮ ᱠᱷᱚᱡᱚᱜ ᱠᱟᱱᱟ, ᱩᱱᱠᱩ ᱚᱠᱟ ᱞᱮᱠᱟ ᱥᱟᱡᱟ ᱠᱚ ᱧᱟᱢ ᱞᱮᱠᱷᱟᱱ ᱥᱮ ᱩᱱᱤ ᱢᱚᱱᱳᱡᱽ ᱯᱟᱞ ᱥᱟᱡᱟ ᱧᱟᱢ ᱞᱮᱠᱷᱟᱱ ᱪᱮᱫ ᱞᱮᱠᱟᱱ ᱠᱟᱛᱷᱟ ᱵᱮᱱ ᱫᱚᱦᱚᱭᱟ? ᱟᱜᱟᱢᱤ ᱫᱤᱱ ᱩᱱᱤ ᱪᱮᱫ ᱞᱮᱠᱟᱱ ᱥᱟᱡᱟᱭ ᱧᱟᱢ ᱫᱟᱲᱮᱭᱟᱜᱼᱟ? ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱥᱟᱯᱷᱟᱭ ᱞᱟᱹᱭ ᱠᱟᱜᱼᱟ, ᱱᱚᱜᱼᱚ ᱱᱚᱝᱠᱟ ᱡᱟᱦᱟᱸᱭ ᱜᱮ ᱱᱚᱝᱠᱟᱱᱟᱜ ᱠᱟᱹᱢᱤ ᱨᱮ ᱡᱩᱲᱟᱹᱣ ᱠᱚ ᱛᱟᱦᱮᱱ ᱠᱟᱱᱟ, ᱵᱮᱵᱟᱹᱲᱤᱡ ᱠᱟᱹᱢᱤ ᱨᱮ, ᱱᱩᱠᱩᱣᱟᱜ ᱫᱚ ᱥᱤᱫᱷᱟᱹ ᱯᱷᱟᱹᱥᱤ ᱦᱩᱭᱩᱜ ᱫᱚᱨᱠᱟᱨ ᱠᱟᱱᱟ᱾ ᱱᱩᱠᱩ ᱠᱚ ᱯᱷᱟᱹᱥᱤ ᱞᱮᱱᱠᱷᱟᱱ ᱜᱮ ᱮᱴᱟᱜ ᱠᱚᱠᱚ ᱵᱚᱛᱚᱨᱚᱜᱼᱟ᱾ ᱩᱱᱠᱩ ᱵᱟᱝ ᱯᱷᱟᱹᱥᱤ ᱦᱩᱭᱩᱜ ᱠᱟᱱᱛᱮ ᱱᱩᱠᱩ ᱫᱩᱥᱢᱚᱱ ᱠᱚᱣᱟᱜ ᱵᱟᱹᱲᱛᱤ ᱥᱟᱦᱚᱥ ᱦᱩᱭᱩᱜ ᱠᱟᱱᱟ᱾ ᱟᱨᱮ, 3 ᱢᱟᱥ ᱡᱮᱞ, ᱛᱟᱭᱚᱢ ᱫᱚ ᱵᱮᱞ, ᱛᱟᱭᱚᱢ ᱫᱚᱠᱚ ᱫᱟᱬᱟ ᱵᱟᱲᱟᱭ ᱠᱟᱱᱟ, ᱟᱨᱦᱚᱸ ᱚᱱᱠᱟ ᱵᱟᱹᱲᱤᱡ ᱠᱚ ᱠᱟᱹᱢᱤ ᱠᱟᱱᱟ᱾ ᱞᱮᱠᱤᱱ ᱥᱚᱨᱠᱟᱨ ᱱᱚᱰᱮ, ᱵᱷᱟᱨᱚᱛ ᱥᱚᱨᱠᱟᱨ, ᱨᱟᱡᱽ ᱥᱚᱨᱠᱟᱨ ᱦᱚᱸ ᱢᱮᱛᱟᱭ ᱦᱩᱭᱩᱜ ᱠᱟᱱᱟ ᱱᱚᱣᱟ ᱥᱳᱥᱟᱞ ᱢᱤᱰᱤᱭᱟ ᱛᱟᱞᱟᱛᱮ ᱠᱚᱴᱷᱤᱱ ᱠᱷᱚᱱ ᱠᱚᱴᱷᱤᱱ ᱮᱠᱫᱚᱢ, ᱢᱟᱱᱮ, ᱡᱟᱦᱟᱸ ᱛᱤᱱᱟᱹᱜ ᱠᱚᱴᱷᱤᱱ ᱥᱟᱡᱟ ᱮᱢᱚᱜ ᱜᱟᱱᱚᱜᱼᱟ, ᱚᱱᱠᱟᱱᱟᱜ ᱟᱹᱜᱩ ᱫᱚᱨᱠᱟᱨ ᱠᱟᱱᱟ ᱵᱤᱞ᱾ ᱟᱨ ᱚᱱᱟ ᱞᱟᱹᱜᱩ ᱢᱟ ᱱᱚᱣᱟ ᱫᱤᱥᱚᱢ ᱨᱮ, ᱱᱚᱣᱟ ᱨᱟᱡᱽ ᱨᱮ᱾ ᱤᱱᱟᱹ ᱠᱷᱟᱱ ᱡᱟᱦᱟᱸᱭ ᱜᱮ ᱚᱱᱠᱟ ᱵᱟᱹᱲᱤᱡ ᱮ ᱠᱟᱹᱢᱤ ᱞᱮᱠᱷᱟᱱ ᱯᱷᱟᱹᱥᱤ ᱦᱩᱭᱩᱜ ᱛᱟᱭ ᱢᱟ, ᱵᱟᱠᱷᱟᱱ ᱦᱚᱲ ᱛᱟᱞᱟᱨᱮ ᱠᱩᱴᱟᱹᱢ ᱠᱟᱛᱮᱫ, ᱵᱟᱠᱷᱟᱱ ᱪᱟᱯᱟᱫ ᱠᱟᱛᱮᱫ ᱜᱚᱡᱮ ᱢᱮ ᱮᱴᱟᱜ ᱫᱤᱥᱚᱢ ᱞᱮᱠᱟ᱾ ᱱᱚᱝᱠᱟᱱᱟᱜ ᱡᱩᱫᱤ ᱟᱹᱨᱤ ᱵᱮᱱᱟᱜᱼᱟ, ᱤᱱᱟᱹ ᱠᱷᱟᱱ ᱵᱚᱛᱚᱨ ᱛᱮ ᱱᱚᱝᱠᱟᱱ ᱠᱟᱹᱭᱫᱤ ᱠᱚ ᱟᱫᱚ ᱠᱟᱹᱢᱤ ᱠᱚ ᱵᱟᱠᱚ ᱥᱟᱦᱚᱥᱟ᱾ ᱴᱷᱤᱠ᱾ ᱟᱨ ᱡᱩᱫᱤ ᱠᱚ ᱠᱟᱹᱢᱤᱭᱟ, ᱛᱟᱦᱚᱞᱮ ᱠᱷᱟᱱ ᱩᱱᱤ ᱫᱚ ᱱᱚᱣᱟ ᱫᱷᱟᱹᱨᱛᱤ ᱠᱷᱚᱱ ᱯᱩᱨᱟᱹ ᱯᱟᱵᱽᱞᱤᱠ ᱫᱷᱚᱞᱟᱭ, ᱵᱟᱠᱷᱟᱱ ᱫᱚ ᱫᱷᱤᱨᱤ ᱪᱟᱯᱟᱫ ᱠᱟᱛᱮ ᱮᱴᱟᱜ ᱫᱤᱥᱚᱢ ᱨᱮ ᱪᱮᱫ ᱞᱮᱠᱟ, ᱵᱟᱠᱷᱟᱱ ᱦᱚᱲ ᱥᱟᱢᱟᱝ ᱨᱮ ᱯᱟᱹᱥᱤ ᱠᱟᱛᱮ ᱜᱚᱡ ᱫᱚᱨᱠᱟᱨ ᱠᱟᱱᱟ᱾ ᱮᱠᱟᱞ, ᱮᱠᱟᱞ᱾ ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱ ᱛᱮᱦᱮᱧᱟᱜ ᱰᱤᱢᱟᱱᱰ ᱠᱟᱱᱟ᱾ ᱛᱚ ᱟᱸᱡᱚᱢᱮᱜᱼᱟ ᱵᱚᱱ ᱥᱟᱱᱟᱢ ᱫᱤᱥᱚᱢ ᱡᱟᱠ ᱨᱮᱱ ᱠᱷᱮᱨᱣᱟᱞ ᱵᱚᱭᱦᱟ ᱢᱤᱥᱤ ᱠᱚ, ᱵᱟᱲᱟᱭᱟᱵᱚᱱ ᱛᱟᱹᱨᱩᱵ ᱜᱮᱥᱮ ᱵᱤᱨ ᱠᱷᱚᱱ ᱟᱹᱜᱩ ᱫᱟᱲᱮᱭᱟᱭᱟ, ᱢᱮᱱᱠᱷᱟᱱ ᱟᱭᱟᱜ ᱢᱚᱱᱮ ᱠᱷᱚᱡ ᱵᱤᱨ ᱫᱚ ᱵᱟᱝ ᱚᱪᱚᱜᱼᱟ᱾ ᱚᱱᱠᱟᱜᱮ ᱩᱱᱤ ᱦᱚᱲ ᱦᱚᱸ ᱡᱟᱦᱟᱸᱭᱟᱜ ᱟᱭᱟᱜ ᱜᱩᱱ ᱜᱮᱛᱟᱭ ᱚᱱᱠᱟ, ᱢᱤᱫᱴᱮᱱ ᱥᱤᱠᱠᱷᱚᱠ ᱦᱩᱭ ᱠᱟᱛᱮ ᱡᱟᱦᱟᱸᱭ ᱵᱷᱚᱠᱠᱷᱚᱠ ᱞᱮᱠᱟᱭ ᱠᱟᱹᱢᱤᱭᱟ, ᱩᱱᱤ ᱫᱚ ᱠᱳᱱᱳ ᱫᱤᱱ ᱜᱮ ᱵᱟᱭ ᱥᱩᱫᱷᱟᱹᱨᱚᱜᱼᱟ᱾ ᱚᱱᱟ ᱠᱟᱨᱚᱱ ᱛᱮ ᱜᱚᱢᱠᱮ ᱥᱟᱹᱨᱤ ᱠᱟᱛᱷᱟᱭ ᱞᱟᱹᱭ ᱠᱮᱜᱼᱟ, ᱟᱠᱚ ᱠᱚ ᱮᱨᱮᱥᱴᱮᱫ ᱠᱚᱣᱟ, ᱢᱮᱱᱠᱷᱟᱱ ᱵᱟᱝ ᱦᱩᱭᱩᱜ ᱠᱟᱱᱟ ᱯᱷᱟᱹᱥᱤ᱾ ᱥᱚᱨᱠᱟᱨᱟᱜ ᱚᱱᱟ ᱪᱟᱣᱞᱮ ᱠᱚ ᱡᱚᱢᱮᱜᱼᱟ, ᱟᱨ ᱵᱚᱲᱚᱡ ᱵᱚᱲᱚᱡ ᱥᱩᱠᱨᱤ ᱞᱮᱠᱟ ᱠᱤᱪᱷᱩ ᱫᱤᱱ ᱠᱚ ᱛᱟᱦᱮᱱ ᱠᱟᱱᱟ, ᱟᱨᱦᱚᱸ ᱠᱚ ᱟᱲᱟᱜ ᱠᱚ ᱠᱟᱱᱟ᱾ ᱢᱮᱱᱠᱷᱟᱱ ᱩᱱᱤᱭᱟᱜ ᱵᱚᱦᱚᱜ ᱨᱮᱢᱟ ᱢᱮᱱᱟᱜ ᱛᱟᱭ ᱜᱮ, ᱟᱭᱟᱜ ᱥᱳᱪ, ᱟᱭᱟᱜ ᱪᱤᱱᱛᱟᱹ ᱵᱷᱟᱵᱽᱱᱟ ᱟᱨᱚᱭ ᱠᱨᱟᱭᱤᱢᱟ, ᱩᱱᱤ ᱫᱚ ᱛᱟᱦᱮᱸ ᱜᱮ ᱪᱮᱫ ᱞᱟᱹᱠᱛᱤ ᱛᱟᱦᱮᱸ ᱠᱟᱱᱟ? ᱢᱮᱱᱠᱷᱟᱱ ᱵᱷᱟᱨᱚᱛ ᱫᱤᱥᱚᱢ ᱨᱮ ᱡᱩᱫᱤ ᱚᱱᱠᱟᱱᱟᱜ ᱟᱹᱱ ᱟᱹᱨᱤ ᱩᱱᱠᱩ ᱴᱷᱮᱱ ᱵᱟᱝ ᱞᱟᱹᱜᱩ ᱟᱨ ᱠᱚ ᱟᱲᱟᱜ ᱠᱚᱣᱟ, ᱡᱩᱫᱤ ᱱᱩᱭ ᱟᱥᱟᱢᱤ, ᱱᱩᱭ ᱡᱟᱦᱟᱸᱭ ᱢᱚᱱᱳᱡᱽ ᱯᱟᱞ ᱪᱷᱟᱲᱟᱭ ᱧᱟᱢᱟ, ᱡᱟᱦᱟᱸ ᱡᱚᱱᱚᱛᱟᱣᱟᱜ ᱡᱟᱦᱟᱸ ᱠᱷᱳᱵ ᱧᱮᱞᱚᱜ ᱠᱟᱱᱟ, ᱡᱟᱹᱱᱤᱡ ᱡᱩᱫᱤ ᱩᱰᱩᱠᱚᱜᱼᱟᱭ ᱥᱟᱡᱟ ᱵᱟᱝ ᱧᱟᱢ ᱠᱟᱛᱮᱫ, ᱛᱟᱦᱚᱞᱮ ᱠᱷᱟᱱ ᱡᱚᱱᱚᱛᱟ ᱫᱚ ᱪᱷᱤᱲᱤ ᱪᱷᱩᱱᱛᱤᱭᱮᱭᱟ ᱠᱚ᱾ ᱡᱟᱦᱟᱸ ᱟᱠᱚᱣᱟᱜ ᱟᱸᱫᱳᱲ ᱨᱮᱱᱟᱜ ᱡᱟᱦᱟᱸ ᱢᱤᱫᱴᱮᱱ ᱞᱚᱞᱚ ᱢᱟᱭᱟᱝ ᱦᱮᱰᱮᱡ ᱠᱟᱛᱮ ᱯᱷᱟᱱᱴᱤᱞ ᱩᱰᱩᱠᱚᱜ ᱞᱮᱠᱟ ᱵᱩᱡᱷᱟᱹᱜ ᱠᱟᱱᱟ, ᱡᱟᱦᱟᱸ ᱟᱠᱚᱣᱟᱜ ᱦᱚᱲᱢᱚ ᱠᱷᱚᱱᱟᱜ ᱪᱤᱨᱟᱹ ᱠᱟᱛᱮ ᱩᱰᱩᱠᱚᱜ ᱞᱮᱠᱟ, ᱡᱟᱦᱟᱸ ᱫᱚ ᱩᱱᱤ ᱵᱞᱮᱰ ᱛᱮ ᱪᱷᱮᱨ ᱪᱷᱮᱨ ᱜᱮᱫ ᱠᱟᱛᱮ ᱵᱩᱞᱩᱝ ᱥᱩᱱᱩᱢ ᱠᱚ ᱞᱟᱜᱟᱣᱟᱭᱟ ᱟᱨ ᱚᱸᱰᱮ ᱠᱚ ᱜᱚᱡ ᱜᱤᱰᱤ ᱠᱟᱭᱟ, ᱱᱚᱝᱠᱟᱱᱟᱜ ᱦᱚᱸ ᱦᱩᱭ ᱫᱟᱲᱮᱭᱟᱜᱼᱟ᱾ ᱱᱚᱣᱟ ᱞᱟᱹᱜᱤᱫ ᱡᱩᱫᱤ ᱟᱜᱟᱢᱤ ᱯᱨᱚᱥᱟᱥᱚᱱ ᱥᱮ ᱥᱚᱝᱵᱤᱫᱷᱟᱱ ᱟᱫᱷᱟᱨ ᱛᱮ ᱟᱡ ᱡᱩᱫᱤ ᱥᱚᱴᱷᱤᱠ ᱩᱱᱤ ᱟᱥᱟᱢᱤ ᱥᱟᱡᱟ ᱵᱟᱭ ᱧᱟᱢᱟ, ᱛᱟᱦᱚᱞᱮ ᱪᱮᱫ ᱪᱤᱠᱟᱹᱜᱼᱟ, ᱱᱚᱣᱟ ᱫᱚ ᱫᱤᱥᱚᱢ ᱨᱮᱵᱚᱱ ᱧᱮᱞ ᱜᱮᱭᱟ᱾ ᱟᱨ ᱱᱤᱛᱚᱜᱟᱜ ᱥᱚᱢᱚᱭ ᱨᱮ ᱥᱟᱹᱨᱤᱜᱮ ᱱᱤᱛᱚᱜ ᱫᱚᱵᱚᱱ ᱧᱮᱞᱮᱜᱼᱟ, ᱡᱟᱦᱟᱸ ᱠᱩᱲᱢᱤ ᱠᱚᱵᱚᱱ ᱧᱮᱞᱮᱫ ᱠᱚᱣᱟ ᱱᱤᱛᱚᱜ ᱥᱚᱢᱚᱭ ᱨᱮ, ᱡᱟᱦᱟᱸ ᱟᱠᱚᱣᱟᱜ ᱟᱱᱫᱳᱞᱚᱱ ᱨᱮ ᱡᱟᱦᱟᱸᱭ ᱜᱮ ᱯᱟᱨᱴᱤ ᱦᱩᱭᱮᱱ, ᱡᱟᱦᱟᱸᱭ ᱜᱮ ᱡᱟᱦᱟᱸ ᱞᱮᱠᱟᱭᱮᱱ, ᱢᱮᱱᱠᱷᱟᱱ ᱠᱩᱲᱢᱤ ᱥᱚᱢᱟᱡᱽ ᱧᱩᱛᱩᱢ ᱠᱟᱛᱮ ᱟᱠᱚ ᱠᱚ ᱢᱤᱫᱚᱜ ᱠᱟᱱᱟ᱾ ᱢᱮᱱᱠᱷᱟᱱ ᱱᱚᱰᱮ ᱵᱚᱱ ᱧᱮᱞᱮᱜᱼᱟ, ᱛᱮᱦᱮᱧ ᱫᱚᱠᱚ ᱨᱮᱞᱤᱭᱟ ᱥᱮ ᱛᱮᱦᱮᱧ ᱫᱚ ᱢᱮᱢᱳᱨᱮᱱᱰᱟᱢ ᱠᱚ ᱮᱢᱟ ᱥᱮᱸᱜᱮᱞ ᱚᱵᱷᱤᱡᱟᱱ, ᱜᱟᱯᱟ ᱫᱚᱠᱚ ᱮᱢᱟ ᱦᱟᱹᱱᱠᱩᱴᱟᱜ, ᱢᱮᱭᱟᱝ ᱫᱚᱠᱚ ᱮᱢᱟ ᱱᱩᱠᱩᱴᱟᱜ᱾ ᱢᱮᱱᱠᱷᱟᱱ ᱟᱯᱮ ᱢᱟ ᱡᱚᱛᱚ ᱦᱚᱲ ᱜᱮ ᱩᱱᱤ ᱵᱤᱴᱤ ᱟᱛᱮ ᱜᱮ ᱡᱩᱫᱤ ᱟᱯᱮ ᱞᱟᱹᱲᱦᱟᱹᱭ ᱥᱟᱱᱟᱭᱮᱫ ᱯᱮᱭᱟ, ᱛᱟᱦᱚᱞᱮ ᱢᱟᱨᱟᱝ ᱢᱤᱫᱴᱮᱱ ᱟᱸᱫᱳᱲ ᱪᱮᱫᱟᱜ ᱵᱟᱝ ᱥᱟᱯᱲᱟᱜ ᱠᱟᱱᱟ? ᱮᱴᱟᱜ ᱠᱚᱨᱮ ᱵᱚᱱ ᱧᱮᱞ ᱠᱮᱭᱟ, ᱱᱮᱯᱟᱞ ᱨᱮ ᱪᱮᱫ ᱪᱮᱠᱟᱭᱮᱱᱟ, ᱜᱚᱴᱟ ᱠᱚ ᱫᱷᱩᱲᱥᱟᱹᱣ ᱟᱫᱟ, ᱜᱚᱴᱟ ᱠᱚ ᱨᱟᱯᱟᱜ ᱴᱷᱟᱴᱨᱟ ᱪᱟᱵᱟ ᱠᱮᱫᱟ᱾ ᱢᱮᱱᱠᱷᱟᱱ ᱟᱹᱫᱤᱵᱟᱹᱥᱤ ᱠᱚ ᱪᱮᱫ ᱵᱚᱱ ᱪᱤᱠᱟᱹᱭᱮᱫᱼᱟ? ᱛᱚ ᱡᱟᱭᱦᱳᱠ, ᱟᱨ ᱥᱟᱸᱜᱮ ᱵᱟᱝ ᱢᱮᱱ ᱠᱟᱛᱮᱫ, ᱡᱟᱦᱟᱸᱭ ᱟᱥᱟᱢᱤ ᱠᱚ ᱢᱮᱱᱟᱜ ᱠᱚᱣᱟ, ᱩᱱᱠᱩ ᱚᱱᱟ ᱡᱮᱞ ᱨᱮ ᱠᱷᱳᱲ ᱠᱟᱛᱮᱫ, ᱵᱚᱱᱚᱡ ᱵᱚᱱᱚᱡ ᱥᱩᱠᱨᱤ ᱞᱮᱠᱟ ᱵᱟᱝ ᱟᱹᱥᱩᱞ ᱠᱟᱛᱮᱫ, ᱩᱱᱠᱩ ᱫᱚ ᱥᱟᱯᱷᱟ ᱜᱤᱰᱤ ᱠᱚ ᱫᱚᱨᱠᱟᱨ ᱠᱟᱱᱟ᱾ ᱵᱟᱠᱷᱟᱱ ᱡᱚᱱᱚᱜᱚᱱ ᱟᱵᱚ ᱦᱚᱸ ᱱᱩᱠᱩ ᱵᱟᱵᱚᱱ ᱟᱲᱟᱜ ᱠᱚᱣᱟ ᱢᱮᱱᱛᱮ ᱥᱟᱶᱛᱟ ᱮᱵᱷᱮᱱ ᱟᱣᱟᱡᱽ ᱮ ᱨᱟᱠᱟᱵᱮᱜᱼᱟ᱾ ᱟᱜᱟᱢᱤ ᱫᱤᱱ ᱨᱮ ᱱᱚᱝᱠᱟ ᱟᱹᱫᱤᱵᱟᱹᱥᱤ ᱠᱚ ᱯᱨᱚᱴᱮᱥᱴ ᱠᱚ ᱧᱟᱢ ᱢᱟ, ᱟᱨ ᱱᱩᱠᱩ ᱟᱪᱮᱫ ᱟᱪᱮᱫᱤᱭᱟᱹ ᱠᱚ ᱟᱭᱳ ᱵᱟᱵᱟ ᱠᱷᱚᱱ ᱟᱹᱰᱤ ᱥᱟᱺᱜᱤᱧ ᱨᱮᱠᱚ ᱛᱟᱦᱮᱱ ᱠᱟᱱᱟ, ᱵᱟᱝᱢᱟ ᱟᱠᱚ ᱵᱮᱱᱟᱜ ᱟᱠᱚ ᱰᱟᱠᱛᱟᱨ, ᱤᱧᱡᱤᱱᱤᱭᱟᱨ, ᱯᱨᱚᱯᱷᱮᱥᱟᱨ, ᱚᱱᱟ ᱠᱩᱠᱢᱩ ᱠᱟᱛᱮ ᱠᱚ ᱠᱩᱞᱮᱫ ᱠᱚᱣᱟ᱾ ᱢᱮᱱᱠᱷᱟᱱ ᱪᱮᱫ ᱦᱩᱭᱩᱜ ᱠᱟᱱᱟ? ᱥᱤᱠᱠᱷᱚᱠ ᱜᱮ ᱚᱸᱰᱮ ᱠᱚ ᱨᱮᱯᱮᱜᱼᱟ, ᱫᱷᱚᱨᱥᱚᱱᱮᱜᱼᱟ ᱟᱨ ᱠᱚ ᱢᱟᱨᱰᱟᱨᱮᱜᱼᱟ᱾ ᱢᱮᱱᱠᱷᱟᱱ ᱪᱮᱠᱟᱛᱮ ᱚᱱᱟ ᱥᱟᱦᱚᱥ ᱦᱩᱭᱩᱜᱼᱟ ᱟᱜᱟᱢᱤ ᱫᱤᱱ ᱨᱮ ᱟᱵᱚᱨᱮᱱ ᱜᱤᱫᱽᱨᱟᱹ ᱠᱚᱠᱚ ᱯᱟᱲᱦᱟᱣ ᱫᱟᱲᱮᱭᱟᱜᱼᱟ ᱪᱮᱠᱟ ᱞᱮᱠᱟᱛᱮ? ᱱᱚᱰᱮ ᱢᱤᱫ ᱢᱮᱰᱟᱢ ᱢᱮᱱᱟᱭᱟ, ᱱᱩᱭᱟᱜ ᱦᱚᱸ ᱵᱟᱨ ᱠᱟᱛᱷᱟ ᱵᱚᱱ ᱟᱸᱡᱚᱢ ᱛᱟᱭᱟ, ᱡᱟᱦᱟᱸ ᱛᱮᱦᱮᱧᱟᱜ ᱱᱚᱣᱟ ᱫᱩᱨᱫᱚᱥᱟ ᱨᱮ ᱟᱹᱫᱤᱵᱟᱹᱥᱤ ᱠᱚᱣᱟᱜ ᱱᱚᱣᱟ ᱜᱟᱵᱟᱨ ᱜᱩᱵᱩᱨ ᱥᱟᱶᱛᱟ ᱥᱚᱢᱟᱡᱽ ᱨᱮᱱᱟᱜ ᱡᱟᱦᱟᱸ ᱪᱤᱛᱟᱹᱨ ᱧᱮᱞ ᱠᱟᱛᱮᱫ, ᱡᱟᱦᱟᱸ ᱮᱡᱮᱱᱰᱟ, ᱡᱟᱦᱟᱸ ᱢᱮᱢᱳᱨᱮᱱᱰᱟᱢ ᱛᱮᱦᱮᱧ ᱠᱚ ᱥᱟᱢᱟᱝ ᱠᱮᱫ, ᱱᱚᱣᱟ ᱠᱚ ᱪᱮᱛᱟᱱ ᱨᱮ ᱪᱮᱫ ᱞᱮᱠᱟᱱ ᱠᱟᱛᱷᱟᱭ ᱫᱚᱦᱚᱭ ᱛᱟᱵᱚᱱᱟ᱾ ᱢᱮᱰᱟᱢ, ᱢᱟ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱤᱧᱟᱹᱜ ᱧᱩᱛᱩᱢ ᱫᱚ ᱦᱩᱭᱩᱜ ᱠᱟᱱᱟ ᱯᱨᱚᱛᱷᱚᱢᱤ ᱦᱟᱸᱥᱫᱟ᱾ ᱚᱲᱟᱜ ᱛᱤᱧ ᱫᱚ ᱱᱚᱣᱟ ᱪᱷᱟᱛᱱᱟ ᱵᱞᱚᱠ ᱡᱚᱭᱱᱚᱜᱚᱨ ᱜᱨᱟᱢ ᱨᱮ, ᱟᱛᱳ ᱨᱮ, ᱴᱷᱤᱠ ᱜᱮᱭᱟ᱾ ᱛᱚ ᱛᱤᱦᱤᱧᱟᱜ ᱡᱟᱦᱟᱸ ᱱᱚᱣᱟ ᱢᱚᱦᱤᱞᱟ ᱪᱮᱛᱟᱱ ᱨᱮ ᱟᱵᱚᱣᱟᱜ ᱱᱚᱜᱼᱚ ᱱᱚᱝᱠᱟᱱᱟᱜ ᱵᱮᱵᱟᱹᱲᱤᱡ ᱥᱮ ᱱᱟᱦᱟᱪᱟᱨ ᱪᱟᱹᱞᱩᱜ ᱠᱟᱱᱟ, ᱢᱚᱦᱤᱞᱟ ᱪᱮᱫᱟᱜ ᱡᱟᱦᱟᱸᱭ ᱠᱟᱹᱴᱤᱡ ᱠᱟᱹᱴᱤᱡ 13 ᱵᱚᱪᱷᱚᱨ ᱠᱷᱚᱱᱟᱜ ᱱᱚᱜᱼᱚ ᱱᱚᱝᱠᱟ ᱠᱟᱹᱴᱤᱡ ᱠᱟᱹᱴᱤᱡ ᱢᱚᱦᱤᱞᱟ ᱥᱮ ᱱᱟᱵᱟᱞᱚᱠ ᱢᱤᱫᱴᱮᱱ ᱢᱚᱦᱤᱞᱟ ᱠᱩᱲᱤ ᱜᱤᱫᱽᱨᱟᱹ ᱠᱚ ᱱᱚᱜᱼᱚ ᱱᱚᱝᱠᱟ ᱚᱞ ᱯᱟᱲᱦᱟᱣ ᱢᱮᱱᱛᱮ ᱟᱵᱚ ᱫᱚ ᱡᱮ ᱱᱤᱡᱮ ᱥᱮᱪᱮᱫᱚᱜᱼᱟ ᱠᱚ ᱥᱮ ᱥᱮᱬᱟ ᱡᱚᱱᱟᱜ ᱟᱠᱚ, ᱚᱨᱡᱚᱱᱚᱜᱼᱟ ᱠᱚ, ᱢᱤᱫ ᱫᱤᱱ ᱦᱤᱞᱳᱜ ᱵᱷᱚᱵᱤᱥᱥᱚᱛ ᱨᱮ ᱢᱤᱫᱴᱮᱱ ᱵᱷᱟᱜᱮ ᱡᱟᱭᱜᱟ ᱠᱚ ᱪᱟᱞᱟᱜᱼᱟ ᱥᱮ ᱵᱷᱟᱜᱮ ᱢᱤᱫᱴᱮᱱ ᱨᱟᱥᱛᱟ ᱠᱚ ᱧᱮᱞ ᱧᱟᱢᱟ, ᱢᱤᱫᱴᱮᱱ ᱵᱷᱟᱜᱮ ᱥᱚᱪᱪᱷᱚ ᱢᱤᱫᱴᱮᱱ ᱵᱷᱚᱵᱤᱥᱥᱚᱛ ᱩᱡᱽᱡᱚᱞ ᱠᱚ ᱵᱮᱱᱟᱣ ᱛᱟᱠᱚᱣᱟ᱾ ᱱᱚᱝᱠᱟᱱᱟᱜ ᱢᱤᱫᱴᱮᱱ ᱠᱩᱠᱢᱩ ᱧᱮᱞ ᱠᱟᱛᱮ ᱟᱠᱚ ᱫᱚ ᱥᱮᱬᱟ ᱥᱮ ᱢᱤᱫᱴᱮᱱ ᱥᱚᱪᱮᱛᱚᱱ ᱞᱟᱹᱜᱤᱫ ᱱᱚᱣᱟ ᱢᱤᱫᱴᱮᱱ ᱚᱞ ᱯᱟᱲᱦᱟᱣ ᱢᱤᱫᱴᱮᱱ ᱥᱤᱠᱠᱷᱟ ᱰᱟᱦᱟᱨ ᱵᱚᱱ ᱮᱢᱟᱣᱟᱠᱚᱣᱟ᱾ ᱛᱚ ᱱᱚᱜᱼᱚ ᱱᱚᱣᱟ ᱥᱤᱠᱠᱷᱟ ᱰᱟᱦᱟᱨ ᱨᱮ ᱡᱚᱠᱷᱚᱱ ᱦᱚᱨ ᱰᱟᱦᱟᱨ ᱢᱤᱫᱴᱮᱱ ᱡᱟᱦᱟᱸᱭ ᱢᱚᱱᱮᱭᱮ ᱠᱟᱱ ᱵᱚᱱ ᱡᱮ ᱱᱩᱭ ᱫᱚ ᱜᱩᱨᱩ ᱠᱟᱱ ᱛᱟᱭᱟᱭ ᱥᱮ ᱱᱩᱭ ᱫᱚ ᱢᱤᱫᱴᱮᱱ ᱟᱡᱨᱮᱱ ᱢᱤᱫᱴᱮᱱ ᱥᱤᱠᱠᱷᱚᱠ ᱠᱟᱱᱟᱭᱮ, ᱡᱮ ᱩᱱᱤ ᱟᱛᱮᱫ ᱛᱮ ᱢᱤᱫᱴᱮᱱ ᱢᱟᱨᱥᱟᱞ ᱦᱚᱨ ᱰᱟᱦᱟᱨᱮ ᱩᱫᱩᱜ ᱟᱭᱟ᱾ ᱛᱚ ᱱᱚᱜᱼᱚ ᱱᱚᱝᱠᱟᱱ ᱵᱮᱵᱟᱹᱲᱤᱡ ᱢᱚᱱᱮ ᱟᱛᱮᱫ ᱛᱮ ᱡᱩᱫᱤ ᱱᱚᱜᱼᱚ ᱱᱚᱝᱠᱟᱱ ᱟᱵᱚ ᱢᱚᱦᱤᱞᱟ ᱪᱮᱛᱟᱱ ᱨᱮ ᱱᱚᱜᱼᱚ ᱱᱚᱝᱠᱟᱱ ᱵᱚᱨᱟᱵᱚᱨ ᱜᱮ ᱢᱤᱫᱴᱮᱱ ᱚᱛᱛᱟᱪᱟᱨ ᱪᱟᱹᱞᱩᱜᱼᱟ, ᱛᱟᱦᱚᱞᱮ ᱠᱷᱟᱱ ᱱᱤᱭᱟᱹ ᱫᱚ ᱟᱵᱚ ᱢᱚᱦᱤᱞᱟ ᱠᱚ ᱩᱯᱚᱨ ᱨᱮ ᱟᱹᱰᱤ ᱢᱤᱫᱴᱮᱱ ᱢᱟᱱᱮ ᱞᱟᱹᱴᱩ ᱢᱤᱫᱴᱮᱱ ᱱᱚᱜᱼᱚ ᱱᱚᱣᱟ ᱚᱯᱚᱨᱟᱫᱷ ᱡᱤᱱᱤᱥ ᱞᱮᱠᱟ ᱤᱧ ᱦᱚᱸ ᱟᱹᱰᱤᱧ ᱢᱚᱱᱮ ᱠᱮᱜᱼᱟ ᱡᱮ ᱵᱟᱝ, ᱱᱚᱝᱠᱟ ᱞᱮᱠᱟᱱᱟᱜ ᱠᱟᱹᱢᱤ ᱨᱮᱫᱚ ᱧᱮᱞ ᱵᱟᱛᱟᱣ ᱫᱚ ᱵᱟᱝ ᱴᱷᱤᱠᱟ, ᱫᱩᱲᱩᱵ ᱠᱟᱛᱮ ᱧᱮᱞ ᱫᱚ ᱵᱟᱝ ᱴᱷᱤᱠᱟ᱾ ᱛᱚ ᱱᱚᱜᱼᱚ ᱱᱚᱣᱟ ᱵᱟᱹᱲᱤᱡ ᱠᱟᱹᱢᱤ ᱠᱚ ᱧᱮᱞ ᱠᱟᱛᱮ ᱤᱧ ᱦᱚᱸ ᱚᱲᱟᱜ ᱵᱷᱤᱛᱨᱤ ᱨᱮ ᱵᱟᱹᱧ ᱛᱟᱦᱮᱸ ᱫᱟᱲᱮᱭᱟᱜ ᱛᱮ ᱱᱚᱜᱼᱚᱭ ᱛᱤᱦᱤᱧ ᱞᱮ ᱥᱮᱴᱮᱨ ᱟᱠᱟᱱᱟ ᱱᱚᱰᱮ ᱱᱚᱣᱟ ᱥᱟᱞᱛᱳᱲᱟ ᱛᱷᱟᱱᱟ᱾ ᱱᱚᱰᱮ ᱞᱮ ᱥᱟᱱᱟᱢ ᱠᱚᱜᱮ ᱞᱮ ᱥᱮᱴᱮᱨ ᱟᱠᱟᱱᱟ᱾ ᱱᱚᱝᱠᱟ ᱜᱮ ᱤᱧ ᱥᱟᱶᱛᱮ ᱱᱩᱠᱩ ᱢᱟᱹᱭ ᱛᱟᱠᱚ ᱠᱚᱠᱚ ᱦᱮᱡ ᱟᱠᱟᱱᱟ, ᱥᱮ ᱟᱨᱦᱚᱸ ᱵᱟᱹᱵᱩ ᱛᱟᱠᱚ ᱥᱟᱱᱟᱢ ᱦᱚᱲ ᱜᱮ ᱥᱮ ᱱᱚᱝᱠᱟ ᱜᱚᱢᱠᱮ ᱛᱟᱠᱚ ᱥᱮᱴᱮᱨ ᱢᱮᱱᱟᱜ ᱟᱠᱟᱫ ᱠᱚᱣᱟ, ᱡᱮ ᱩᱱᱠᱩ ᱛᱩᱞᱩᱡ ᱛᱮ ᱟᱞᱮᱭᱟᱜ ᱢᱚᱦᱤᱞᱟᱣᱟᱜ ᱵᱮᱯᱟᱨ ᱱᱚᱜᱼᱚᱭ ᱡᱮ ᱚᱛᱛᱟᱪᱟᱨ ᱦᱩᱭᱩᱜ ᱠᱟᱱᱟ, ᱱᱚᱣᱟ ᱠᱚ ᱟᱞᱮ ᱵᱟᱞᱮ ᱧᱮᱞ ᱥᱟᱦᱟᱣᱮᱜᱼᱟ᱾ ᱱᱚᱝᱠᱟᱱ ᱦᱚᱲ ᱫᱚ ᱟᱞᱮᱭᱟᱜ ᱵᱤᱪᱟᱹᱨ ᱨᱮ ᱥᱮ ᱤᱧᱟᱹᱜ ᱵᱤᱪᱟᱹᱨ ᱨᱮ ᱱᱚᱣᱟᱧ ᱢᱚᱱᱮᱭᱟ ᱡᱮ ᱱᱩᱠᱩ ᱫᱚ ᱠᱚᱴᱷᱤᱱ ᱠᱷᱚᱡ ᱠᱚᱴᱷᱤᱱ ᱥᱟᱡᱟ ᱠᱚ ᱧᱟᱢ ᱢᱟ᱾ ᱟᱨ ᱥᱚᱢᱟᱡᱽ ᱨᱮ ᱱᱚᱝᱠᱟᱱ ᱦᱚᱲᱟᱜ ᱫᱚᱧ ᱞᱟᱹᱭᱟ ᱡᱮ ᱱᱩᱭ ᱫᱚ ᱵᱟᱧᱪᱟᱣ ᱨᱮᱱᱟᱜ ᱚᱫᱷᱤᱠᱟᱨ ᱵᱟᱹᱱᱩᱜ ᱟᱠᱟᱫ ᱛᱟᱭᱟ᱾ ᱱᱚᱣᱟ ᱵᱮᱯᱟᱨ ᱛᱮ ᱟᱞᱮ ᱦᱚᱸ ᱱᱚᱜᱼᱚᱭ ᱟᱭᱥᱤ ᱴᱷᱮᱱ ᱱᱚᱣᱟ ᱜᱮ ᱯᱨᱚᱥᱛᱟᱵ ᱞᱮ ᱡᱟᱱᱟᱣ ᱠᱮᱜᱼᱟ ᱡᱮ ᱯᱨᱚᱛᱤᱴᱤ ᱡᱟᱭᱜᱟ ᱨᱮ ᱱᱚᱝᱠᱟᱱ ᱡᱟᱦᱟᱸ ᱱᱚᱜᱼᱚ ᱱᱚᱣᱟ ᱡᱤᱱᱤᱥ ᱠᱚ, ᱱᱚᱜᱼᱚ ᱱᱟ ᱵᱟᱹᱲᱤᱡ ᱡᱟᱦᱟᱸ ᱠᱚ ᱠᱟᱹᱢᱤᱭᱮᱜᱼᱟ, ᱡᱟᱦᱟᱸᱭ ᱵᱟᱹᱲᱤᱡ ᱢᱚᱱᱳᱵᱷᱟᱵ ᱠᱚ ᱯᱩᱥᱟᱹᱣ ᱫᱚᱦᱚ ᱟᱠᱟᱜᱼᱟ, ᱩᱱᱠᱩ ᱠᱚᱫᱚ ᱱᱚᱣᱟ ᱥᱚᱢᱟᱡᱽ ᱨᱮ ᱵᱟᱧᱪᱟᱣ ᱛᱟᱦᱮᱸ ᱨᱮᱱᱟᱝ ᱫᱚ ᱫᱟᱲᱮ ᱵᱟᱹᱱᱩᱜ ᱟᱠᱟᱫ ᱛᱟᱠᱚᱣᱟ ᱥᱮ ᱚᱫᱷᱤᱠᱟᱨ ᱵᱟᱹᱱᱩᱜ ᱟᱠᱟᱫ ᱛᱟᱠᱚᱣᱟ᱾ ᱠᱟᱨᱚᱱ ᱱᱤᱛᱚᱜ ᱡᱟᱦᱟᱸᱭ ᱟᱡ ᱢᱤᱫᱴᱮᱱ ᱵᱤᱴᱤ ᱟᱛᱮᱫ ᱥᱮ ᱢᱚᱦᱤᱞᱟ ᱟᱛᱮᱫ ᱱᱚᱣᱟ ᱵᱟᱹᱲᱤᱡ ᱮ ᱠᱟᱹᱢᱤ ᱠᱮᱫᱟ, ᱛᱚ ᱱᱚᱣᱟ ᱞᱟᱦᱟᱨᱮ ᱢᱤᱫ ᱫᱷᱟᱣ ᱢᱚᱬᱮ ᱫᱷᱟᱣ ᱪᱤᱱᱛᱟᱹ ᱫᱚᱨᱠᱟᱨ ᱛᱟᱦᱮᱸ ᱠᱟᱱ ᱛᱟᱭᱟ ᱡᱮ ᱱᱚᱝᱠᱟᱱᱤᱡ ᱢᱤᱫᱴᱮᱱ ᱢᱚᱦᱤᱞᱟ ᱟᱛᱮᱫ ᱛᱮᱜᱮ ᱟᱡ ᱦᱚᱸ ᱱᱚᱣᱟ ᱫᱤᱥᱚᱢ ᱫᱷᱟᱹᱨᱛᱤᱭ ᱧᱮᱞ ᱧᱟᱢ ᱟᱠᱟᱜᱼᱟ᱾ ᱛᱤᱦᱤᱧ ᱡᱟᱦᱟᱸ ᱵᱟᱹᱲᱤᱡ ᱢᱚᱱᱳᱵᱷᱟᱵᱮ ᱯᱟᱥᱱᱟᱣᱮᱜᱼᱟ, ᱛᱚ ᱱᱚᱣᱟ ᱵᱟᱹᱲᱤᱡ ᱢᱚᱱᱳᱵᱷᱟᱵ ᱫᱚ ᱟᱡ ᱱᱚᱝᱠᱟᱱ ᱢᱤᱫᱴᱮᱱ ᱢᱚᱦᱤᱞᱟ ᱱᱚᱣᱟ ᱫᱷᱟᱹᱨᱛᱤ ᱨᱮᱱᱟᱜ ᱢᱟᱨᱥᱟᱞᱮ ᱩᱫᱩᱜ ᱟᱠᱟᱣᱫᱮᱭᱟ, ᱱᱚᱣᱟ ᱫᱷᱩᱲᱤ ᱫᱷᱟᱹᱨᱛᱤ ᱨᱮ ᱡᱟᱱᱟᱢ ᱮ ᱮᱢ ᱟᱠᱟᱫᱮᱭᱟ᱾ ᱫᱷᱟᱹᱨᱛᱤ ᱨᱮᱱᱟᱝ ᱛᱤᱱᱟᱹᱜ ᱜᱟᱱ ᱠᱚᱥᱴᱚ, ᱛᱤᱱᱟᱹᱜ ᱜᱟᱱ ᱱᱤᱨᱡᱟᱛᱚᱱ, ᱛᱤᱱᱟᱹᱜ ᱜᱟᱱ ᱢᱤᱫᱴᱮᱱ ᱦᱚᱲᱢᱚ ᱨᱮ ᱡᱟᱦᱟᱸ ᱫᱟᱲᱮ ᱠᱚᱥᱴᱚ, ᱡᱮ ᱢᱤᱫᱴᱮᱱ ᱱᱟᱣᱟ ᱯᱨᱚᱡᱚᱱᱢᱚ ᱱᱚᱣᱟ ᱫᱷᱟᱹᱨᱛᱤ ᱨᱮ ᱟᱹᱜᱩ ᱠᱚᱨᱛᱮ ᱜᱮᱞᱮ, ᱚᱱᱟ ᱡᱤᱱᱤᱥ ᱫᱚ ᱚᱱᱟ ᱯᱩᱨᱩᱥ ᱡᱟᱦᱟᱸᱭ ᱩᱱᱤ ᱯᱟᱯᱤ ᱢᱚᱱᱳᱵᱷᱟᱵᱤ ᱦᱚᱲ, ᱚᱱᱟ ᱡᱤᱱᱤᱥ ᱫᱚ ᱡᱚᱱᱛᱨᱚᱱᱟ ᱟᱡ ᱫᱚ ᱠᱳᱱᱳ ᱫᱤᱱ ᱵᱟᱭ ᱵᱷᱳᱜᱽ ᱟᱠᱟᱜᱼᱟ ᱥᱮ ᱵᱟᱭ ᱵᱟᱰᱟᱭᱟ᱾ ᱚᱱᱟ ᱦᱚᱛᱮᱡ ᱛᱮ ᱛᱤᱦᱤᱧ ᱱᱚᱣᱟ ᱵᱟᱹᱲᱤᱡ ᱪᱤᱱᱛᱟᱹ ᱛᱮ ᱢᱤᱫ ᱫᱷᱟᱣ ᱦᱚᱸ ᱵᱟᱭ ᱪᱤᱱᱛᱟᱹ ᱟᱠᱟᱜᱼᱟ᱾ ᱛᱚ ᱤᱧᱤᱧ ᱪᱟᱹᱭᱟ ᱡᱮ ᱱᱚᱣᱟ ᱱᱚᱝᱠᱟᱱ ᱯᱟᱯᱤ ᱢᱚᱱᱳᱵᱷᱟᱵᱽ ᱦᱚᱲ ᱫᱚ ᱱᱤᱭᱟᱹ ᱫᱤᱥᱚᱢ ᱫᱷᱟᱹᱨᱛᱤ ᱨᱮ ᱟᱹᱪᱩᱨ ᱵᱟᱲᱟ ᱥᱮ ᱫᱟᱬᱟ ᱵᱟᱲᱟ ᱨᱮᱱᱟᱜ ᱠᱳᱱᱳ ᱚᱫᱷᱤᱠᱟᱨ ᱵᱟᱹᱱᱩᱜ ᱟᱠᱟᱫ ᱛᱟᱠᱚᱣᱟ ᱥᱮ ᱫᱟᱲᱮ ᱵᱟᱹᱱᱩᱜ ᱟᱠᱟᱫ ᱛᱟᱠᱚᱣᱟ᱾ ᱟᱨ ᱟᱹᱞᱤᱧ ᱪᱟᱹᱭᱟ ᱡᱮ ᱟᱞᱚ ᱠᱚ ᱧᱟᱢ ᱢᱟ, ᱡᱟᱛᱮ ᱱᱤᱭᱟᱹ ᱦᱚᱛᱮᱡ ᱛᱮ ᱫᱤᱛᱤᱭᱚ ᱱᱚᱝᱠᱟᱱ ᱟᱨᱦᱚᱸ ᱡᱟᱦᱟᱸᱭ ᱱᱩᱠᱩ ᱱᱟᱣᱟ ᱠᱚᱠᱚ ᱦᱤᱡᱩᱜ ᱠᱟᱱᱟ, ᱢᱟᱹᱭ ᱛᱟᱠᱚ, ᱵᱤᱴᱤ ᱛᱟᱠᱚ, ᱱᱩᱠᱩ ᱚᱱᱛᱚᱛᱚ ᱱᱤᱭᱟᱹ ᱥᱩᱨᱚᱠᱠᱷᱟ ᱠᱷᱚᱱ ᱫᱚᱵᱚᱱ ᱫᱚᱦᱚ ᱫᱟᱲᱮᱭᱟᱠᱚᱣᱟ ᱮᱵᱚᱝ ᱱᱟᱣᱟ ᱢᱤᱫᱴᱮᱱ ᱢᱟᱨᱥᱟᱞ ᱰᱟᱦᱟᱨ, ᱱᱟᱣᱟ ᱠᱩᱠᱢᱩ ᱠᱚ ᱧᱮᱞ ᱫᱟᱲᱮᱭᱟᱜᱼᱟ, ᱢᱤᱫᱴᱮᱱ ᱵᱷᱚᱵᱤᱥᱥᱚᱛ ᱨᱮ ᱢᱤᱫᱴᱮᱱ ᱵᱷᱟᱜᱮ ᱰᱟᱦᱟᱨ ᱠᱚ ᱧᱟᱢ ᱫᱟᱲᱮᱭᱟᱜᱼᱟ᱾ ᱴᱷᱤᱠ᱾ ᱡᱚᱦᱟᱨ ᱜᱮ᱾ ᱛᱚ ᱡᱟᱭᱦᱳᱠ, ᱟᱸᱡᱚᱢ ᱥᱟᱸᱜᱮ ᱟᱵᱚᱱ ᱱᱤᱛᱚᱜ ᱥᱚᱢᱚᱭ ᱨᱮ ᱥᱟᱱᱛᱟᱲ ᱥᱟᱶᱛᱟ ᱨᱮ ᱧᱮᱞᱚᱜᱼᱟ, ᱱᱤᱛᱚᱜ ᱦᱚᱸ ᱧᱮᱞᱚᱜᱼᱟ, ᱟᱹᱰᱤᱜᱟᱱ ᱯᱟᱨᱜᱟᱱᱟ ᱠᱚᱠᱚ ᱢᱮᱱᱟ ᱥᱮ ᱟᱹᱰᱤᱜᱟᱱ ᱚᱱᱠᱟᱱ ᱦᱚᱲ ᱠᱚᱠᱚ ᱢᱮᱱᱟ, ᱢᱚᱦᱤᱞᱟ ᱫᱚ ᱛᱟᱭᱚᱢ ᱥᱮᱫ ᱨᱮᱜᱮ ᱵᱚᱱ ᱫᱚᱦᱚ ᱠᱟᱠᱚᱣᱟ, ᱱᱩᱭ ᱫᱚ ᱥᱩᱫᱷᱩ ᱦᱟᱺᱰᱤ ᱵᱮᱱᱟᱣ ᱜᱮ ᱥᱮᱬᱟᱣᱟᱭ ᱢᱮ, ᱟᱨ ᱱᱩᱭ ᱫᱚ ᱚᱱᱟ ᱩᱛᱩ ᱜᱷᱟᱱᱴᱟ, ᱚᱱᱟ ᱪᱩᱞᱦᱟᱹ ᱪᱮᱛᱟᱱ ᱨᱮ ᱫᱟᱠᱟ ᱤᱥᱤᱱ, ᱚᱱᱟ ᱠᱚᱜᱮ ᱥᱮᱬᱟᱣᱟᱭ ᱢᱮ, ᱢᱮᱱᱠᱷᱟᱱ ᱵᱤᱪᱟᱹᱨ ᱟᱪᱟᱨ ᱫᱚ ᱟᱞᱚᱢ ᱥᱩᱨᱮᱭᱟ᱾ ᱚᱱᱠᱟᱱᱟᱜ ᱠᱟᱛᱷᱟ ᱨᱚᱲ ᱞᱟᱹᱜᱤᱫ ᱚᱱᱠᱟᱱᱟᱜ ᱫᱟᱣ ᱵᱟᱠᱚ ᱮᱢᱟ ᱠᱚᱣᱟ᱾ ᱢᱮᱱᱠᱷᱟᱱ ᱡᱟᱦᱟᱸᱭ ᱡᱩᱫᱤ ᱟᱢ ᱥᱟᱶᱛᱟ ᱟᱭᱳ ᱡᱩᱫᱤ ᱢᱮᱱᱟᱭ ᱛᱟᱢᱟ, ᱫᱷᱟᱹᱨᱛᱤ ᱟᱭᱳ ᱡᱩᱫᱤ ᱢᱮᱱᱟᱭ ᱛᱟᱢᱟ, ᱡᱟᱦᱮᱨ ᱟᱭᱳ ᱡᱩᱫᱤ ᱢᱮᱱᱟᱭ ᱛᱟᱢᱟ, ᱛᱟᱦᱚᱞᱮ ᱟᱢ ᱢᱤᱫᱴᱮᱱ ᱡᱟᱦᱟᱸᱭ ᱦᱚᱛᱮᱡ ᱛᱮ ᱟᱢᱮᱢ ᱡᱟᱱᱟᱢ ᱫᱟᱲᱮ ᱠᱟᱣᱟᱫ, ᱱᱩᱭᱟᱜ ᱠᱤ ᱵᱟᱨ ᱠᱟᱛᱷᱟ ᱨᱚᱲ ᱨᱮᱱᱟᱜ ᱚᱫᱷᱤᱠᱟᱨ ᱵᱟᱹᱱᱩᱜᱼᱟ? ᱥᱮ ᱱᱩᱭᱟᱜ ᱫᱚ ᱠᱚᱥᱴᱚ ᱵᱟᱹᱱᱩᱜᱼᱟ? ᱥᱮ ᱱᱩᱭ ᱫᱚ ᱢᱮᱢᱮᱱ ᱵᱟᱝ ᱥᱟᱱᱟᱭᱮᱭᱟ? ᱥᱮ ᱱᱩᱭᱟᱜ ᱫᱚ ᱢᱮᱫ ᱨᱮᱱᱟᱜ ᱢᱮᱫ ᱫᱟᱜ ᱵᱟᱝ ᱡᱚᱨᱚᱜᱼᱟ? ᱚᱱᱟ ᱠᱟᱨᱚᱱ ᱛᱮ ᱛᱮᱦᱮᱧ ᱱᱩᱠᱩ ᱢᱚᱦᱤᱞᱟ ᱠᱚᱦᱚᱸ ᱠᱚ ᱞᱟᱦᱟᱜ ᱠᱟᱱᱟ ᱟᱨ ᱞᱟᱦᱟ ᱨᱮᱱᱟᱜ ᱪᱟᱱᱥ ᱠᱚ ᱧᱟᱢᱮᱜᱼᱟ᱾ ᱟᱨ ᱯᱷᱟᱱᱰᱟᱢᱮᱱᱴᱟᱞ ᱨᱟᱭᱤᱴ ᱞᱮᱠᱟᱛᱮ ᱡᱟᱦᱟᱸ ᱱᱟᱢᱵᱟᱨ 1 ᱥᱤᱴᱤᱡᱮᱱ ᱚᱯᱷ ᱤᱱᱰᱤᱭᱟ, ᱡᱟᱦᱟᱸᱭ ᱫᱨᱚᱯᱚᱫᱤ ᱢᱩᱨᱢᱩ, ᱩᱱᱤ ᱦᱚᱸ ᱢᱟᱹᱱ ᱢᱟᱹᱪᱨᱤ ᱢᱮᱱᱟᱭᱟ, ᱡᱟᱦᱟᱸ ᱫᱚ ᱥᱟᱱᱟᱢ ᱦᱚᱲ ᱠᱷᱚᱡ ᱯᱳᱭᱞᱳ ᱜᱩᱱᱛᱤ ᱨᱮ ᱩᱱᱤᱜᱮ ᱦᱤᱡᱩᱜᱼᱟ᱾ ᱛᱟᱦᱞᱮ ᱱᱚᱝᱠᱟᱱ ᱛᱤᱨᱞᱟᱹ ᱡᱩᱫᱤ ᱵᱟᱠᱚ ᱥᱟᱢᱟᱝᱚᱜ ᱛᱟᱵᱚᱱᱟ, ᱥᱚᱢᱟᱡᱽ ᱟᱨᱚ ᱜᱚᱡ ᱛᱮ ᱵᱟᱫᱽᱫᱷᱚᱜᱼᱟ, ᱴᱩᱣᱟᱹᱨ ᱛᱮ ᱵᱟᱫᱽᱫᱷᱚᱜᱼᱟ᱾ ᱚᱱᱟ ᱞᱮᱠᱟᱛᱮ ᱡᱟᱦᱟᱸᱭ ᱫᱤᱫᱤᱭ ᱢᱮᱱ ᱠᱮᱫ ᱜᱮᱭᱟ ᱥᱮ ᱢᱮᱰᱟᱢᱮ ᱞᱟᱹᱭ ᱠᱮᱫ ᱜᱮᱭᱟ, ᱱᱚᱝᱠᱟᱱ ᱯᱟᱯᱤ ᱢᱟᱹᱱᱢᱤ ᱠᱚ, ᱟᱨᱚ ᱚᱱᱟ ᱦᱚᱸ ᱪᱷᱟᱹᱛᱤᱠ ᱡᱟᱹᱛ ᱦᱩᱭ ᱠᱟᱛᱮᱫ ᱥᱟᱱᱛᱟᱲ ᱢᱤᱫᱴᱮᱱ ᱛᱤᱨᱞᱟᱹ, ᱡᱟᱦᱟᱸᱭ ᱫᱚ ᱪᱮᱫ ᱦᱚᱸ ᱚᱱᱠᱟᱱᱟᱜ ᱮᱱᱮᱡ ᱥᱮᱨᱮᱧ, ᱠᱷᱮᱞᱳᱰ, ᱠᱩᱞᱦᱤ ᱫᱷᱩᱲᱤ ᱱᱚᱝᱠᱟᱱᱟᱜ ᱥᱚᱢᱚᱭ ᱨᱮᱜᱮ ᱢᱮᱱᱟᱭᱟ, ᱩᱱᱤ ᱪᱮᱛᱟᱱ ᱨᱮ ᱵᱟᱝᱢᱟ ᱨᱮᱯ, ᱫᱷᱚᱨᱥᱚᱱ, ᱢᱟᱨᱰᱟᱨ ᱥᱟᱶᱛᱮ ᱟᱨᱚ ᱚᱱᱠᱟᱱᱟᱜ ᱠᱷᱟᱛᱟᱨᱱᱟᱠ ᱡᱟᱦᱟᱸ ᱟᱡ ᱜᱚᱡ ᱜᱤᱰᱤ ᱠᱟᱫᱮᱭᱟᱭ, ᱟᱨ ᱱᱚᱝᱠᱟ ᱠᱩᱴᱨᱟᱹ ᱠᱩᱴᱨᱟᱹ ᱠᱟᱛᱮᱫ ᱡᱟᱦᱟᱸ ᱫᱚ ᱟᱵᱚ ᱵᱚᱱ ᱧᱮᱞ ᱟᱠᱟᱫᱼᱟ, ᱡᱟᱦᱟᱸ ᱞᱮᱠᱟ ᱨᱤᱯᱳᱨᱴᱤᱝ ᱠᱚ᱾ ᱛᱚ ᱡᱟᱭᱦᱳᱠ, ᱥᱟᱱᱟᱢ ᱫᱤᱥᱚᱢ ᱦᱚᱲ ᱠᱚ, ᱛᱮᱦᱮᱧᱟᱜ ᱱᱚᱣᱟ ᱡᱟᱦᱟᱸ ᱳᱭᱮᱥᱴ ᱵᱮᱝᱜᱚᱞ ᱯᱚᱱᱚᱛ, ᱱᱚᱣᱟ ᱡᱟᱦᱟᱸ ᱵᱟᱸᱠᱩᱲᱟ ᱰᱤᱥᱴᱨᱤᱠᱴ ᱥᱟᱞᱛᱳᱲᱟ ᱛᱷᱟᱱᱟ ᱨᱮᱱᱟᱜ ᱱᱚᱣᱟ ᱥᱟᱞᱛᱳᱲᱟ ᱛᱷᱟᱱᱟ ᱛᱮᱦᱮᱧ 22ᱥᱮ ᱥᱮᱯᱴᱮᱢᱵᱚᱨ 2025 ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱱ ᱠᱷᱚᱱ ᱛᱮᱦᱮᱧ ᱡᱟᱦᱟᱸ ᱠᱚ ᱥᱮᱴᱮᱨ ᱞᱮᱱ, ᱡᱟᱦᱟᱸ ᱨᱮᱞᱤ, ᱡᱟᱦᱟᱸ ᱢᱤᱪᱷᱤᱞ, ᱡᱟᱦᱟᱸ ᱱᱚᱣᱟ ᱟᱠᱚ ᱠᱚ ᱯᱨᱚᱴᱮᱥᱴ ᱠᱮᱜᱼᱟ, ᱥᱟᱶᱛᱮ ᱡᱟᱦᱟᱸ ᱦᱚᱨ ᱵᱤᱨ ᱨᱮᱠᱚ ᱪᱟᱞᱟᱜ ᱠᱟᱱ ᱛᱟᱦᱮᱸ ᱠᱟᱱ, ᱩᱱᱠᱩ ᱦᱚᱸᱠᱚ ᱜᱚᱲᱚᱭᱮᱱᱟ᱾ ᱡᱟᱦᱟᱸ ᱫᱚ ᱱᱚᱣᱟ ᱥᱚᱢᱟᱡᱽ ᱨᱮᱱᱟᱜ ᱢᱟᱢᱞᱟ ᱠᱟᱱᱟ, ᱵᱟᱝ ᱠᱟᱱᱟ ᱥᱮᱸᱜᱮᱞ ᱚᱵᱷᱤᱡᱟᱱ ᱢᱚᱛᱚ ᱨᱮᱱᱟᱜ᱾ ᱚᱱᱟᱜᱮ ᱥᱟᱱᱟᱢ ᱜᱟᱛᱮ ᱜᱟᱛᱮ ᱥᱚᱝᱜᱚᱴᱷᱚᱱ ᱨᱮᱱ ᱥᱟᱱᱟᱢ ᱦᱚᱲ ᱢᱤᱫ ᱯᱚᱨᱤᱵᱟᱨ ᱨᱮᱱᱟᱜ ᱜᱷᱚᱴᱚᱱᱟ ᱜᱷᱚᱴᱟᱣ ᱟᱠᱟᱱᱟ ᱢᱚᱱᱮ ᱠᱟᱛᱮᱫ ᱥᱟᱱᱟᱢ ᱦᱚᱲ ᱟᱱᱫᱳᱞᱚᱱ ᱨᱮᱵᱚᱱ ᱟᱬᱜᱚᱱ ᱢᱟ᱾ ᱱᱚᱣᱟ ᱜᱮ ᱥᱟᱶᱛᱟ ᱮᱵᱷᱮᱱ ᱠᱟᱛᱷᱟᱭ ᱫᱚᱦᱚ ᱠᱮᱜᱼᱟ᱾ ᱟᱨ ᱥᱟᱱᱟᱢ ᱛᱮᱦᱮᱧ ᱠᱚ ᱥᱮᱴᱮᱨ ᱞᱮᱱ ᱢᱟᱹᱭ ᱵᱤᱴᱤ ᱛᱟᱠᱚ, ᱫᱟᱫᱟ ᱛᱟᱠᱚ, ᱜᱚᱢᱠᱮ ᱠᱚ, ᱥᱟᱱᱟᱢ ᱠᱚᱜᱮ ᱟᱹᱰᱤ ᱟᱭᱢᱟ ᱜᱩᱱᱢᱟᱱ ᱥᱟᱨᱦᱟᱣ ᱟᱨ ᱡᱚᱦᱟᱨ ᱪᱟᱞ ᱠᱟᱛᱮ ᱛᱮᱦᱮᱧᱟᱜ ᱱᱚᱣᱟ ᱨᱤᱯᱳᱨᱴᱤᱝ ᱱᱚᱰᱮ ᱜᱮ ᱠᱮᱪᱮᱫ ᱠᱮᱜᱼᱟ᱾ ᱫᱚᱦᱚᱭ ᱢᱟ᱾ ᱡᱚᱦᱟᱨ ᱜᱚᱢᱠᱮ ᱠᱚ, ᱡᱚᱦᱟᱨ ᱜᱮ᱾ ᱢᱟ ᱡᱚᱦᱟᱨ᱾ ᱴᱷᱤᱠ᱾